ᱦᱮᱸ, ᱛᱮᱦᱮᱧ ᱡᱟᱦᱟᱸ ᱜᱟᱞᱢᱟᱨᱟᱣ ᱮᱢ ᱞᱟᱹᱭᱮᱫ ᱛᱟᱞᱟᱝᱟ, ᱫᱚᱨᱥᱚᱱ ᱟᱨ ᱢᱟᱭᱛᱷᱳᱞᱚᱡᱤ, ᱢᱤᱛᱷᱳᱞᱚᱡᱤ ᱦᱚᱸᱠᱚ ᱞᱟᱹᱭ ᱜᱮᱭᱟ, ᱢᱟᱭᱛᱷᱳᱞᱚᱡᱤ, ᱡᱟᱦᱟᱸ ᱫᱚ ᱯᱩᱨᱟᱱ᱾ ᱦᱮᱸ᱾ ᱟᱨ ᱫᱚᱨᱥᱚᱱ, ᱟᱪᱪᱷᱟ᱾ ᱢᱟᱱᱮ ᱪᱮᱫ ᱤᱧ ᱞᱟᱹᱭᱟ, ᱟᱞᱮ ᱫᱚ ᱫᱚᱨᱥᱚᱱ ᱵᱤᱥᱚᱭ ᱨᱮᱱ ᱜᱮ ᱪᱷᱟᱛᱨᱚ ᱠᱟᱱᱟᱞᱮ, ᱤᱧ ᱦᱚᱸ ᱠᱟᱹᱱᱟᱹᱧ, ᱢᱟᱱᱮ ᱯᱷᱤᱞᱳᱡᱚᱯᱷᱤ ᱨᱮᱱ ᱥᱴᱩᱰᱮᱱᱴ ᱠᱟᱱ ᱜᱤᱭᱟᱹᱧ, ᱯᱷᱤᱞᱳᱡᱚᱯᱷᱤ ᱯᱟᱲᱦᱟᱣ ᱦᱩᱭ ᱟᱠᱟᱱ ᱜᱮᱭᱟ᱾ ᱟᱫᱚ ᱟᱢ ᱪᱮᱫ ᱞᱮᱠᱟᱢ ᱩᱭᱦᱟᱹᱨ ᱧᱟᱢ ᱟᱠᱟᱫ ᱛᱟᱞᱟᱝᱟ ᱟᱵᱚᱣᱟᱜ ᱫᱚᱨᱥᱚᱱ, ᱟᱵᱚᱣᱟᱜ ᱢᱟᱭᱛᱷᱳᱞᱚᱡᱤ? ᱦᱮᱸ, ᱵᱟᱱᱟ ᱦᱚᱲ ᱛᱮᱜᱮ ᱞᱟᱝ ᱜᱟᱞᱢᱟᱨᱟᱣᱟ, ᱟᱢ ᱪᱮᱫ ᱞᱮᱠᱟᱢ ᱵᱩᱡᱽ ᱮᱫᱟ, ᱮᱨᱯᱚᱨ ᱟᱞᱮ ᱡᱟᱦᱟᱸ ᱞᱮ ᱯᱟᱲᱦᱟᱣ ᱟᱠᱟᱱᱟ, ᱟᱞᱮ ᱥᱚᱸᱜᱮ ᱪᱮᱫ ᱞᱮᱠᱟ, ᱢᱟᱱᱮ ᱵᱟᱱᱟ ᱦᱚᱲ ᱛᱮᱜᱮ ᱱᱟᱦᱟᱜ ᱞᱟᱝ ᱜᱟᱞᱢᱟᱨᱟᱣᱟ᱾ ᱢᱟ ᱟᱫᱚ ᱮᱛᱚᱦᱚᱵ ᱛᱟᱞᱟᱝ ᱢᱮ᱾ ᱟᱪᱪᱷᱟ, ᱮᱛᱚᱦᱚᱵ ᱛᱚᱨᱟ ᱨᱮᱜᱮ ᱤᱧ ᱫᱚ ᱢᱤᱫᱴᱤᱡ ᱩᱫᱟᱦᱚᱨᱚᱱ ᱟᱛᱮᱫ ᱤᱧ ᱮᱦᱚᱵ ᱮᱫ ᱛᱟᱞᱟᱝᱟ᱾ ᱪᱮᱫ ᱞᱮᱠᱟ ᱩᱫᱟᱦᱚᱨᱚᱱ? ᱢᱤᱫᱴᱤᱡ ᱢᱟᱹᱱᱢᱤ ᱡᱤᱵᱚᱱ ᱥᱮ ᱢᱟᱹᱱᱢᱤᱭᱟᱜ ᱡᱤᱭᱚᱱ ᱡᱚᱱᱢᱚ ᱠᱷᱚᱡ ᱜᱩᱡᱩᱜ ᱫᱷᱟᱹᱨᱤᱡ ᱡᱟᱦᱟᱸ ᱛᱟᱭ ᱠᱟᱹᱢᱤ ᱦᱚᱨᱟ ᱟᱨ ᱡᱟᱦᱟᱸ ᱡᱤᱵᱚᱱᱮ ᱠᱷᱟᱸᱰᱟᱣᱮᱫ ᱫᱚ, ᱚᱱᱟ ᱫᱚ ᱢᱤᱫᱴᱤᱡ ᱜᱟᱰᱟ ᱥᱚᱸᱜᱮ ᱛᱩᱞᱚᱱᱟ ᱞᱮᱠᱷᱟᱡ ᱥᱚᱦᱚᱡ ᱛᱮ ᱡᱟᱹᱱᱤᱡ ᱦᱚᱲ ᱠᱚ ᱵᱩᱡᱷᱟᱹᱣᱟ᱾ ᱟᱪᱪᱷᱟ, ᱢᱟ ᱛᱟᱦᱚᱞᱮ ᱟᱹᱜᱩᱭ ᱛᱟᱢ᱾ ᱡᱟᱦᱟᱸ ᱜᱟᱰᱟ ᱫᱚ ᱵᱚᱨᱚᱯᱷ ᱜᱚᱞᱟ ᱫᱟᱜ ᱛᱮ ᱯᱩᱥᱴᱚ, ᱢᱟᱱᱮ 12 ᱢᱟᱥ ᱫᱟᱜ ᱟᱹᱛᱩᱜᱼᱟ᱾ ᱟᱫᱚ ᱛᱟᱦᱚᱞᱮ ᱚᱱᱮ ᱚᱱᱟ ᱨᱮᱭᱟᱜ ᱠᱟᱛᱷᱟ ᱥᱟᱵ ᱢᱮ, ᱜᱚᱝᱜᱟ ᱢᱤᱫᱴᱤᱡ ᱯᱚᱵᱤᱛᱨᱚ ᱜᱟᱰᱟ ᱠᱚ ᱢᱮᱛᱟᱜᱼᱟ ᱫᱤᱠᱩ ᱫᱚ᱾ ᱫᱤᱠᱩ ᱴᱷᱮᱡ ᱫᱚ ᱟᱹᱰᱤ ᱯᱚᱵᱤᱛᱨᱚ ᱜᱚᱝᱜᱟ ᱫᱚ᱾ ᱟᱫᱚ ᱜᱚᱝᱜᱟ ᱨᱮᱭᱟᱜ ᱮᱦᱚᱵ ᱧᱮᱞ ᱢᱮ, ᱦᱤᱢᱟᱞᱚᱭ ᱯᱚᱨᱵᱚᱛ ᱪᱮᱛᱟᱱ ᱨᱮ ᱡᱟᱦᱟᱸ ᱨᱤᱢᱤᱞ ᱥᱨᱤᱥᱴᱤᱜ ᱠᱟᱱ, ᱚᱱᱟ ᱨᱤᱢᱤᱞ ᱠᱷᱚᱡ ᱦᱤᱢᱟᱞᱚᱭ ᱨᱮ ᱫᱟᱜ ᱡᱚᱨᱚᱜ ᱠᱟᱱᱟ, ᱫᱤᱭᱮ ᱵᱚᱨᱚᱯᱚᱜ ᱠᱟᱱᱟ᱾ ᱟᱪᱪᱷᱟ᱾ ᱵᱚᱨᱚᱯᱚᱜ ᱠᱟᱱᱟ᱾ ᱫᱤᱭᱮ ᱚᱱᱟ ᱵᱚᱨᱚᱯ ᱴᱷᱚᱯ ᱴᱷᱚᱯ ᱠᱟᱛᱮ ᱜᱟᱞᱟᱜ ᱠᱟᱱᱟ, ᱠᱟᱹᱴᱤᱡ ᱠᱟᱹᱴᱤᱡ ᱦᱟᱸᱰᱮ ᱱᱟᱰᱮ ᱠᱷᱚᱡ ᱢᱤᱫ ᱴᱷᱚᱯ ᱵᱟᱨ ᱴᱷᱚᱯ ᱱᱚᱝᱠᱟ ᱡᱟᱣᱨᱟ ᱡᱟᱣᱨᱟ ᱛᱮ ᱡᱟᱦᱟᱸ ᱥᱮᱫ ᱛᱮ ᱰᱟᱣᱩᱱ ᱡᱟᱭᱜᱟᱭ ᱧᱟᱢᱮᱫᱼᱟ, ᱚᱱᱠᱟ ᱛᱮᱫᱚ ᱢᱤᱫᱴᱤᱡ ᱡᱷᱚᱨᱱᱟ ᱨᱮᱭᱟᱜ ᱥᱮ ᱡᱷᱟᱨᱱᱟ ᱨᱮᱭᱟᱜ ᱨᱩᱯ ᱮ ᱦᱟᱛᱟᱣ ᱮᱫᱟ᱾ ᱫᱤᱭᱮ ᱚᱱᱠᱟ ᱠᱟᱛᱮ ᱢᱤᱫᱴᱷᱮᱡ ᱟᱬᱜᱚ ᱢᱮᱥᱟᱭᱮᱱᱟ ᱡᱚᱠᱷᱚᱱ ᱡᱚᱛᱚ ᱫᱟᱜ ᱦᱤᱢᱟᱞᱚᱭ ᱠᱷᱚᱱ, ᱚᱸᱰᱮ ᱜᱮ ᱥᱨᱤᱥᱴᱤᱭᱮᱱᱟ ᱜᱚᱝᱜᱟ᱾ ᱟᱪᱪᱷᱟ᱾ ᱫᱤᱭᱮ ᱵᱚᱦᱩ ᱡᱚᱱᱚᱯᱚᱫ, ᱵᱚᱦᱩ ᱵᱚᱱ ᱡᱚᱝᱜᱚᱞ, ᱢᱟᱴᱷ ᱜᱷᱟᱴ ᱯᱟᱨᱚᱢ ᱠᱟᱛᱮ ᱚᱠᱟᱨᱮ ᱥᱮᱱ ᱠᱟᱛᱮ ᱢᱮᱥᱟᱜ ᱠᱟᱱᱟ? ᱥᱚᱢᱩᱫᱨᱚ ᱨᱮ᱾ ᱟᱫᱚ ᱥᱚᱢᱩᱫᱨᱚ ᱨᱮ ᱡᱚᱠᱷᱚᱱ ᱜᱮ ᱢᱮᱥᱟᱭᱮᱱᱟ, ᱚᱱᱟ ᱫᱟᱜ ᱫᱚ ᱵᱟᱥᱯᱚᱜᱼᱟ᱾ ᱧᱮᱞᱟᱢ ᱯᱩᱠᱷᱨᱤ ᱠᱚᱨᱮ ᱦᱚᱸ ᱫᱷᱩᱣᱟᱹ ᱞᱮᱠᱟ ᱢᱤᱫᱴᱤᱡ ᱧᱮᱞᱟ, ᱚᱱᱟ ᱫᱚ ᱮᱴᱟᱜ ᱠᱤᱪᱷᱩ ᱫᱚ ᱵᱟᱝ ᱠᱟᱱᱟ, ᱵᱟᱥᱯᱚ ᱠᱟᱱᱟ᱾ ᱫᱟᱜ ᱵᱟᱥᱯᱚ ᱠᱟᱛᱮ ᱨᱟᱠᱟᱵ ᱮᱱᱟ᱾ ᱚᱱᱮ ᱚᱱᱟ ᱵᱟᱥᱯᱚ ᱫᱚ ᱟᱨᱚ ᱦᱤᱢᱟᱞᱚᱭ ᱛᱮᱜᱮ ᱨᱟᱠᱟᱵ ᱪᱟᱞᱟᱜᱼᱟ, ᱦᱤᱢᱟᱞᱚᱭ ᱪᱮᱛᱟᱱ ᱜᱮ᱾ ᱪᱤᱠᱟᱹᱛᱮ ᱪᱟᱞᱟᱜᱼᱟ? ᱦᱚᱭ ᱤᱫᱤᱭᱟᱭ᱾ ᱟᱨᱚ ᱥᱮᱭ ᱦᱤᱢᱟᱞᱚᱭ ᱪᱮᱛᱟᱱ ᱨᱮ ᱥᱮᱱ ᱠᱟᱛᱮ ᱡᱟᱣᱨᱟᱭᱮᱱ ᱛᱮ ᱚᱸᱰᱮ ᱫᱚ ᱨᱤᱢᱤᱞ ᱥᱨᱤᱥᱴᱤᱭᱮᱱᱟ᱾ ᱟᱵᱟᱨ ᱚᱸᱰᱮ ᱜᱮ ᱢᱟᱱᱮ ᱤᱭᱟᱹᱭᱮᱱᱟ, ᱟᱨᱚ ᱜᱟᱰᱟ ᱨᱮᱜᱮ ᱟᱬᱜᱚᱭᱮᱱᱟ᱾ ᱢᱟᱱᱮ ᱱᱚᱜᱼᱚ ᱱᱚᱝᱠᱟ ᱪᱚᱠᱨᱚ ᱛᱮ ᱟᱹᱪᱩᱨᱚᱜ ᱠᱟᱱᱟ᱾ ᱟᱫᱚ ᱢᱟᱹᱱᱢᱤ ᱡᱤᱣᱤ ᱦᱚᱸ ᱠᱚ ᱞᱟᱹᱭᱟ ᱚᱱᱠᱟ ᱜᱮ, ᱢᱤᱫᱴᱤᱡ ᱟᱵᱚᱣᱟᱜ ᱢᱟᱹᱱᱢᱤ ᱡᱤᱣᱤ ᱦᱚᱸ ᱚᱱᱠᱟᱱᱟᱜ ᱠᱟᱱ ᱜᱮᱭᱟ᱾ ᱡᱤᱣᱤ᱾ ᱦᱮᱸ, ᱡᱤᱣᱤ᱾ ᱡᱤᱣᱤ ᱫᱚ ᱦᱟᱸᱜ᱾ ᱟᱫᱚ ᱫᱤᱠᱩ ᱫᱚᱠᱚ ᱢᱮᱛᱟᱜᱼᱟ ᱟᱛᱛᱟ᱾ ᱟᱵᱚ ᱫᱚ, ᱤᱧ ᱫᱩᱧ ᱢᱮᱛᱟᱜᱼᱟ, ᱚᱱᱛᱚᱛᱚ ᱡᱤᱣᱤᱧ ᱢᱮᱛᱟᱜᱼᱟ᱾ ᱡᱤᱣᱤ ᱦᱚᱸ ᱟᱨ ᱚᱞ ᱛᱚᱞ ᱠᱚᱨᱮ ᱟᱛᱢᱟ ᱦᱚᱸᱠᱚ ᱨᱚᱲᱟᱜ ᱠᱟᱱ ᱜᱮᱭᱟ᱾ ᱦᱤᱱᱫᱤ ᱵᱷᱟᱥᱤ ᱫᱚ ᱟᱛᱢᱟ ᱟᱨ ᱵᱟᱝᱞᱟ ᱫᱚ ᱟᱛᱛᱟ᱾ ᱟᱫᱚ ᱡᱟᱭᱦᱳᱠ, ᱡᱤᱣᱤ ᱠᱟᱛᱷᱟ ᱛᱮᱫ ᱫᱚ ᱮᱠᱤ ᱜᱮ᱾ ᱦᱳᱭ, ᱦᱳᱭ, ᱚᱱᱟᱜᱮ, ᱡᱤᱣᱤ ᱜᱮ᱾ ᱦᱮᱸ, ᱟᱫᱚ ᱱᱚᱜᱼᱚᱭ ᱱᱚᱝᱠᱟ ᱜᱮ ᱢᱟᱱᱚᱵ ᱡᱤᱣᱤ ᱦᱚᱸ ᱟᱹᱪᱩᱨᱚᱜ ᱵᱤᱦᱩᱨᱚᱜ ᱢᱮᱱᱟᱜᱼᱟ᱾ ᱟᱫᱚ ᱱᱚᱣᱟ ᱫᱚ ᱪᱮᱫ ᱞᱮᱠᱟ ᱠᱚ ᱢᱮᱱ ᱠᱟᱫᱼᱟ ᱥᱮ ᱪᱮᱫ ᱞᱮᱠᱟ ᱤᱧᱟᱹᱜ ᱵᱩᱡᱽ ᱨᱮᱫᱚ, ᱥᱟᱵ ᱢᱮ, ᱩᱱᱤ ᱢᱟᱹᱱᱢᱤ ᱜᱚᱲᱦᱚᱱᱚᱜ ᱠᱟᱱᱟᱭ ᱚᱠᱟᱨᱮ? ᱠᱟᱛᱷᱟᱭ ᱥᱮ ᱟᱵᱚᱣᱟᱜ ᱯᱟᱹᱛᱭᱟᱹᱣ ᱢᱮᱱᱟᱜᱼᱟ, ᱥᱤᱨᱡᱚᱱᱤᱭᱟᱹᱭ ᱮᱢᱟᱵᱚᱱ ᱠᱟᱱᱟ᱾ ᱥᱤᱨᱡᱚᱱᱤᱭᱟᱹᱭ ᱥᱨᱤᱥᱴᱤᱭᱮᱫ ᱵᱚᱱᱟ, ᱢᱟᱱᱮ ᱥᱟᱱᱛᱟᱲ ᱠᱟᱛᱷᱟ ᱛᱮᱫᱚ ᱡᱟᱦᱟᱸᱭ ᱴᱷᱟᱹᱠᱩᱨ ᱵᱚᱱ ᱢᱮᱛᱟᱭ ᱠᱟᱱᱟ᱾ ᱦᱮᱸ ᱥᱮ ᱵᱟᱝ? ᱛᱟᱦᱞᱮ ᱩᱱᱤ ᱴᱷᱟᱹᱠᱩᱨ ᱨᱮ ᱟᱵᱚ ᱯᱨᱤᱛᱷᱤᱵᱤ ᱛᱮ ᱟᱹᱜᱩ ᱠᱮᱫ ᱵᱚᱱᱟ᱾ ᱯᱨᱤᱛᱷᱤᱵᱤ ᱛᱮ ᱡᱤᱵᱚᱱ ᱵᱷᱳᱨ ᱱᱤᱡᱮᱨ ᱱᱤᱡᱮᱨ ᱵᱚᱱ ᱠᱚᱨᱢᱚ ᱠᱮᱫᱟ᱾ ᱛᱟᱨᱯᱚᱨᱮ ᱟᱵᱟᱨ ᱵᱚᱱ ᱢᱤᱫ ᱫᱤᱱ ᱫᱚ ᱦᱟᱲᱟᱢ ᱠᱟᱛᱮ ᱟᱨᱚ ᱵᱚᱱ ᱦᱟᱱᱟ ᱫᱤᱥᱚᱢ ᱮᱱᱟ, ᱢᱟᱱᱮ ᱵᱚᱱ ᱜᱚᱡ ᱮᱱᱟ᱾ ᱦᱟᱱᱟ ᱯᱩᱨᱤ᱾ ᱦᱟᱱᱟ ᱯᱩᱨᱤ᱾ ᱫᱤᱭᱮ ᱟᱵᱚᱣᱟᱜ ᱥᱟᱥᱛᱨᱚ ᱢᱚᱛ ᱛᱮᱫᱚ ᱯᱮ ᱯᱤᱲᱦᱤ ᱚᱲᱟᱜ ᱨᱮ ᱛᱟᱦᱮᱸᱭᱮᱱᱟ᱾ ᱫᱤᱭᱮ ᱟᱨᱚ ᱥᱚᱨᱚᱜᱽ ᱯᱩᱨᱤ ᱛᱮᱭ ᱥᱮᱭ ᱴᱷᱟᱹᱠᱩᱨ ᱴᱷᱮᱡ ᱜᱮ ᱢᱤᱞᱚᱱ ᱮᱱᱟ᱾ ᱢᱟᱱᱮ ᱫᱤᱠᱩᱣᱟᱜ ᱠᱟᱛᱷᱟ ᱛᱮᱫᱚ ᱟᱛᱢᱟ ᱯᱚᱨᱚᱢᱟᱛᱢᱟ ᱥᱚᱸᱜᱮ ᱢᱤᱞᱚᱱ ᱦᱩᱭᱮᱱᱟ᱾ ᱦᱮᱸ ᱥᱮ ᱵᱟᱝ? ᱱᱚᱜᱼᱚ ᱱᱚᱣᱟ ᱫᱚᱨᱥᱚᱱ ᱨᱮᱭᱟᱜ ᱢᱩᱞ ᱠᱟᱛᱷᱟ ᱫᱚ ᱠᱟᱱᱟ᱾ ᱟᱫᱚ ᱛᱟᱦᱞᱮ ᱫᱚᱨᱥᱚᱱ ᱨᱮ ᱠᱚᱭᱮᱠᱴᱤ ᱡᱤᱱᱤᱥ ᱢᱮᱱᱟᱜᱼᱟ᱾ ᱥᱟᱵ ᱢᱮ ᱡᱮ ᱩᱱᱤ ᱥᱤᱨᱡᱚᱱᱤᱭᱟᱹ ᱡᱟᱦᱟᱸᱭᱤᱧ ᱢᱮᱱ ᱠᱮᱫ, ᱩᱱᱤ ᱫᱚ ᱟᱢ ᱡᱤᱣᱮᱫ ᱛᱟᱦᱮᱱ ᱨᱮᱦᱚᱸᱢ ᱧᱟᱢ ᱫᱟᱲᱮᱭᱟᱭᱟ᱾ ᱱᱚᱣᱟ ᱜᱮ ᱦᱩᱭᱩᱜ ᱠᱟᱱᱟ ᱫᱚᱨᱥᱚᱱ ᱨᱮᱭᱟᱜ ᱢᱩᱞ ᱠᱟᱛᱷᱟ᱾ ᱟᱫᱚ ᱥᱟᱱᱛᱟᱲ ᱠᱚᱫᱚ ᱫᱚᱨᱥᱚᱱ ᱫᱚ ᱪᱮᱫ ᱯᱮ ᱧᱩᱢ ᱠᱟᱣᱫᱟ? ᱟᱹᱰᱤ ᱦᱚᱲ ᱟᱹᱰᱤ ᱨᱚᱠᱚᱢ ᱠᱚ ᱧᱩᱢᱟᱜ ᱠᱟᱱᱟ᱾ ᱢᱟᱱᱮ ᱟᱪᱠᱟ ᱜᱮ ᱢᱤᱫᱴᱟᱝ ᱠᱟᱛᱷᱟ ᱨᱟᱠᱟᱵ ᱠᱟᱱᱟ, ᱥᱟᱹᱨᱭᱟᱹᱲ᱾ ᱥᱟᱹᱨᱭᱟᱹᱲ ᱟᱹᱰᱤ ᱦᱚᱲ ᱠᱚ ᱵᱮᱣᱦᱟᱨᱮᱜᱼᱟ, ᱢᱟᱱᱮ ᱪᱚᱞ ᱨᱮ ᱦᱮᱡ ᱟᱠᱟᱱᱟ, ᱢᱮᱱᱠᱷᱟᱱ ᱚᱱᱟ ᱦᱚᱸ ᱴᱷᱤᱠ ᱫᱚ ᱵᱟᱝ ᱠᱟᱱᱟ᱾ ᱟᱫᱚ ᱫᱚᱨᱥᱚᱱ ᱠᱟᱛᱷᱟ ᱫᱚ ᱱᱚᱝᱠᱟ, ᱫᱤᱠᱩ ᱛᱮ ᱡᱩᱫᱤᱢ ᱵᱟᱠᱠᱷᱟᱭᱟ, ᱫᱤᱠᱩ ᱛᱮᱜᱮ ᱫᱚᱨᱥᱚᱱ ᱫᱚ ᱫᱤᱠᱩ ᱠᱟᱛᱷᱟ ᱛᱮᱜᱮᱧ ᱢᱮᱱ᱾ ᱛᱟᱦᱞᱮ ᱫᱨᱤᱥ ᱫᱷᱟᱛᱩ ᱚᱱᱚᱴ ᱡᱳᱜᱽ, ᱢᱟᱱᱮ ᱯᱨᱚᱛᱛᱚᱭ ᱡᱳᱜᱽ ᱠᱟᱛᱮ ᱫᱚᱨᱥᱚᱱ ᱠᱟᱛᱷᱟ ᱫᱚ ᱦᱩᱭ ᱠᱟᱱᱟ᱾ ᱡᱟᱦᱟᱸᱭᱟᱜ ᱢᱟᱱᱮ ᱫᱚ ᱦᱩᱭᱩᱜ ᱠᱟᱱᱟ ᱫᱮᱠᱷᱟ᱾ ᱫᱚᱨᱥᱚᱱ ᱫᱮᱠᱷᱟ᱾ ᱟᱫᱚ ᱫᱮᱠᱷᱟ ᱢᱟᱱᱮ ᱫᱚ ᱪᱮᱫ ᱡᱤᱱᱤᱥᱮᱢ ᱧᱮᱞᱟ? ᱢᱟᱱᱮ ᱥᱚᱛᱛᱚ ᱚᱱᱩᱥᱚᱱᱫᱷᱟᱱ ᱥᱮ ᱥᱚᱛᱛᱚ ᱠᱮ ᱚᱱᱩᱵᱷᱚᱵ ᱠᱚᱨᱟ ᱥᱮ ᱥᱚᱛᱛᱚ ᱠᱮ ᱫᱮᱠᱷᱟ, ᱱᱚᱣᱟ ᱜᱮ ᱦᱩᱭᱩᱜ ᱠᱟᱱᱟ ᱢᱩᱞ ᱠᱟᱛᱷᱟ᱾ ᱥᱚᱛᱛᱚ ᱫᱚᱨᱥᱚᱱ, ᱛᱚᱛᱛᱚ ᱫᱚᱨᱥᱚᱱ, ᱱᱚᱜᱼᱚ ᱱᱚᱝᱠᱟᱱᱟᱜ ᱠᱟᱛᱷᱟ ᱦᱤᱡᱩᱜ ᱠᱟᱱᱟ, ᱦᱳᱭ᱾ ᱦᱮᱸ᱾ ᱟᱫᱚ ᱛᱟᱦᱚᱞᱮ ᱪᱮᱫ ᱤᱧ ᱢᱮᱱ ᱠᱮᱫᱟ? ᱟᱵᱚ ᱫᱚ ᱡᱤᱣᱮᱫ ᱛᱟᱦᱮᱱ ᱨᱮᱦᱚᱸ ᱩᱱᱤ ᱯᱚᱨᱚᱢᱟᱛᱢᱟ ᱥᱚᱸᱜᱮ ᱵᱚᱱ ᱢᱤᱞᱚᱱ ᱫᱟᱲᱮᱭᱟᱜᱼᱟ᱾ ᱟᱛᱢᱟ᱾ ᱟᱫᱚ ᱚᱱᱟ ᱫᱚ ᱚᱠᱟ ᱞᱮᱠᱟ ᱛᱟᱦᱚᱞᱮ? ᱚᱱᱟ ᱫᱚ ᱱᱚᱰᱮ ᱛᱟᱦᱚᱞᱮ, ᱫᱷᱚᱨᱚᱢ ᱯᱟᱸᱡᱟ, ᱟᱵᱚᱣᱟᱜ ᱡᱟᱦᱟᱸ ᱢᱟᱭᱛᱷᱳᱞᱚᱡᱤ ᱞᱮᱠᱟᱛᱮ ᱛᱟᱦᱚᱞᱮ ᱫᱷᱚᱨᱚᱢ ᱯᱟᱸᱡᱟ ᱨᱮᱭᱟᱜ ᱠᱟᱛᱷᱟ ᱦᱤᱡᱩᱜ ᱠᱟᱱᱟ᱾ ᱟᱪᱪᱷᱟ, ᱢᱟᱱᱮ ᱚᱱᱮ ᱡᱮ ᱟᱵᱚ ᱞᱮᱠᱟᱛᱮ ᱡᱩᱫᱤ ᱵᱚᱱ ᱞᱟᱹᱭᱟ, ᱱᱚᱣᱟ ᱫᱚ ᱟᱵᱚᱣᱟᱜ ᱫᱚ ᱦᱟᱹᱴᱤᱧ ᱡᱤᱣᱤ ᱱᱟᱦᱟᱜ, ᱢᱟᱱᱚᱵ ᱡᱤᱣᱤ ᱥᱮ ᱢᱟᱱᱣᱟ ᱡᱤᱣᱤ ᱡᱟᱦᱟᱸᱢ ᱧᱩᱢ ᱟᱫᱟ, ᱚᱱᱟ ᱫᱚ ᱤᱧ ᱫᱩᱧ ᱧᱩᱢ ᱵᱟᱲᱟ ᱟᱠᱟᱫᱟ ᱦᱟᱹᱴᱤᱧ ᱡᱤᱣᱤ, ᱦᱟᱹᱴᱤᱧ ᱟᱠᱟᱫ ᱵᱚᱱᱟᱭ ᱟᱵᱚ ᱫᱚ᱾ ᱚᱱᱟ ᱫᱚ ᱯᱚᱨᱚᱢᱟᱛᱢᱟ ᱨᱮᱭᱟᱜ ᱚᱝᱥᱚ ᱟᱛᱢᱟ᱾ ᱦᱳᱭ, ᱦᱳᱭ, ᱦᱟᱹᱴᱤᱧ ᱡᱤᱣᱤ, ᱟᱨ ᱦᱟᱹᱱᱤ ᱫᱚ ᱢᱩᱞ ᱡᱤᱣᱤ ᱠᱟᱱᱟᱭ᱾ ᱟᱨ ᱦᱟᱹᱱᱤ ᱫᱚ ᱢᱩᱞ ᱡᱤᱣᱤ ᱠᱟᱱᱟᱭ᱾ ᱦᱳᱭ, ᱟᱫᱚ, ᱟᱫᱚ ᱡᱟᱦᱟᱸᱧ ᱢᱮᱱᱮᱫᱼᱟ, ᱡᱤᱣᱮᱫ ᱛᱟᱦᱮᱱ ᱨᱮᱦᱚᱸ ᱩᱱᱤ ᱴᱷᱮᱡ ᱮᱢ ᱥᱮᱴᱮᱨ ᱫᱟᱲᱮᱭᱟᱜᱼᱟ, ᱢᱟᱹᱱᱢᱤ ᱠᱚ ᱥᱮᱱ ᱥᱮᱴᱮᱨ ᱫᱟᱲᱮᱭᱟᱜᱼᱟ᱾ ᱟᱫᱚ ᱡᱚᱠᱷᱚᱱ ᱜᱮ ᱡᱤᱣᱮᱫ ᱛᱟᱦᱮᱱ ᱨᱮ ᱩᱱᱤ ᱴᱷᱮᱡ ᱢᱟᱹᱱᱢᱤ ᱠᱚ ᱥᱮᱴᱮᱨᱚᱜᱼᱟ, ᱩᱱ ᱫᱚ ᱠᱤᱱᱛᱩ ᱩᱱᱤ ᱫᱚ ᱵᱚᱸᱜᱟ ᱢᱟᱹᱱᱢᱤ ᱜᱮᱭ ᱦᱩᱭᱱᱟ᱾ ᱢᱟᱹᱱᱢᱤ ᱠᱟᱱᱟᱭ, ᱢᱮᱱᱠᱷᱟᱱ ᱮᱱᱦᱚᱸ ᱩᱱᱤ ᱫᱚ ᱵᱚᱸᱜᱟ ᱜᱮ᱾ ᱢᱟᱱᱮ ᱡᱟᱦᱟᱸ ᱠᱟᱛᱷᱟᱭ ᱢᱮᱱᱟ ᱚᱱᱟᱜᱮ ᱥᱟᱹᱨᱤᱜ ᱛᱟᱭᱟ, ᱢᱚᱪᱟ ᱠᱷᱚᱱ ᱡᱟᱦᱟᱸᱭ ᱚᱰᱚᱠᱟ ᱚᱱᱟᱜᱮ ᱥᱟᱹᱨᱤᱜ ᱛᱟᱭᱟ, ᱟᱨ ᱢᱚᱱᱮᱛᱮ ᱡᱟᱦᱟᱸᱭ ᱢᱮᱱᱟ ᱚᱱᱟᱜᱮ ᱫᱟᱲᱮᱭᱟᱜᱼᱟ᱾ ᱩᱱ ᱫᱚ ᱟᱭᱟᱜ ᱢᱚᱱᱮᱨ ᱩᱯᱚᱨᱮ ᱱᱤᱨᱵᱷᱚᱨᱟ ᱡᱮ ᱪᱮᱫ ᱤᱧ ᱢᱮᱱ ᱮᱫᱟ ᱥᱮ ᱪᱮᱫ ᱤᱧ ᱠᱟᱹᱢᱤᱭᱮᱫᱟ ᱥᱮ ᱪᱮᱫ ᱤᱧ ᱠᱟᱹᱢᱤᱭᱟ᱾ ᱟᱭᱟᱜ ᱢᱚᱱᱮ ᱨᱮᱜᱮ, ᱩᱱᱫᱚ ᱢᱚᱪᱟ ᱨᱮᱜᱮ, ᱢᱚᱪᱟᱛᱮ ᱢᱤᱫ ᱠᱟᱛᱷᱟᱭ ᱢᱮᱱ ᱞᱮᱠᱷᱟᱱ ᱜᱮ ᱚᱱᱟ ᱜᱮ ᱥᱟᱹᱨᱤᱜᱼᱟ᱾ ᱢᱟᱱᱮ ᱟᱡ ᱯᱩᱨᱟᱹ ᱜᱮᱛᱚ ᱥᱟᱹᱨᱤ ᱜᱮᱭᱟᱭ, ᱦᱮᱸ ᱥᱮ ᱵᱟᱝ? ᱢᱟᱱᱮ ᱩᱱ ᱫᱚ ᱟᱡ ᱜᱮᱭ ᱥᱟᱹᱨᱤᱭᱟ, ᱩᱱ ᱫᱚ ᱚᱱᱟ ᱫᱚ ᱪᱟᱸᱫᱚ ᱵᱚᱸᱜᱟ ᱜᱮ ᱩᱱᱤ ᱫᱚ᱾ ᱦᱮᱸ, ᱢᱟᱱᱮ ᱯᱩᱨᱟᱹ ᱪᱟᱸᱫᱚ ᱵᱚᱸᱜᱟ ᱫᱚ ᱱᱟᱦᱟᱜ ᱟᱵᱚᱣᱟᱜ ᱫᱚᱨᱥᱚᱱ ᱨᱮᱫᱚ ᱯᱚᱨᱮ ᱧᱮᱞ ᱦᱩᱭᱩᱜᱼᱟ, ᱢᱟᱱᱮ ᱪᱮᱫ ᱞᱮᱠᱟᱢ ᱞᱟᱹᱭᱟ, ᱯᱚᱨᱮ ᱱᱟᱦᱟᱜ ᱜᱟᱞᱢᱟᱨᱟᱣ ᱦᱩᱭᱩᱜᱼᱟ ᱱᱚᱣᱟ ᱫᱚ᱾ ᱡᱟᱜᱮ ᱜᱟᱞᱢᱟᱨᱟᱣ ᱫᱚᱞᱟᱝ ᱞᱟᱦᱟ ᱞᱮᱜᱮ᱾ ᱟᱫᱚ ᱛᱟᱦᱚᱞᱮ ᱡᱟᱦᱟᱸ ᱠᱟᱛᱷᱟᱧ ᱢᱮᱱᱮᱫ ᱛᱟᱦᱮᱱᱟ, ᱱᱚᱜᱼᱚ ᱱᱚᱰᱮ ᱜᱩᱨᱩ ᱜᱮ ᱟᱯᱟᱲᱦᱮᱫ ᱛᱮ, ᱵᱤᱱᱛᱤ ᱫᱚᱠᱚ ᱵᱤᱱᱛᱤ ᱜᱮᱭᱟ, ᱟᱯᱟᱲᱦᱮᱫ ᱛᱮ ᱠᱟᱛᱷᱟ ᱠᱚ ᱞᱟᱹᱭᱟ, ᱢᱟᱱᱮ ᱨᱩᱯᱚᱠ ᱵᱷᱟᱵᱽ ᱛᱮ᱾ ᱟᱨᱚ ᱢᱤᱫ ᱵᱟᱨ ᱜᱩᱨᱩ ᱫᱚ ᱵᱟᱲᱟᱭ ᱦᱚᱸ ᱵᱟᱠᱚ ᱵᱟᱲᱟᱭᱟ᱾ ᱟᱪᱪᱷᱟ, ᱨᱩᱯᱚᱠ ᱵᱷᱟᱵᱽ ᱛᱮᱫᱚ ᱚᱠᱟ ᱞᱮᱠᱟ ᱠᱚ ᱞᱟᱹᱭ ᱦᱚᱪᱚᱭᱟ ᱩᱱᱠᱩ ᱢᱤᱫ ᱵᱟᱨ ᱜᱩᱨᱩ ᱡᱟᱦᱟᱸ? ᱥᱟᱵ ᱢᱮ, ᱫᱷᱚᱨᱚᱢ ᱯᱟᱸᱡᱟ ᱨᱮᱭᱟᱜ ᱠᱟᱛᱷᱟ ᱞᱟᱝ ᱪᱟᱞᱟᱜ ᱠᱟᱱᱟ᱾ ᱠᱟᱨᱚᱱ ᱱᱚᱰᱮ ᱜᱮᱞᱟᱝ ᱧᱟᱢᱮᱭᱟ ᱦᱟᱸᱜ᱾ ᱩᱱᱤ ᱫᱚ᱾ ᱢᱟᱱᱮ ᱫᱷᱚᱨᱚᱢ ᱰᱟᱦᱟᱨ ᱛᱮ ᱛᱟᱲᱟᱢ ᱞᱮᱠᱷᱟᱡ ᱧᱟᱢᱚᱜᱼᱟᱭ᱾ ᱛᱟᱦᱞᱮ ᱫᱷᱚᱨᱚᱢ ᱰᱟᱦᱟᱨ ᱛᱮ ᱛᱟᱲᱟᱢ ᱢᱟᱱᱮ ᱫᱚ ᱠᱚᱴᱷᱳᱨ ᱯᱚᱨᱤᱥᱨᱚᱢ ᱦᱩᱭᱩᱜᱼᱟ᱾ ᱟᱪᱪᱷᱟ᱾ ᱛᱚᱵᱮ ᱟᱹᱱᱤᱡ ᱴᱷᱟᱹᱠᱩᱨ ᱥᱮ ᱯᱚᱨᱚᱢᱟᱛᱢᱟ ᱫᱚᱢ ᱧᱟᱢᱟ, ᱧᱟᱢᱮ᱾ ᱛᱟᱦᱞᱮ ᱚᱠᱟ ᱞᱮᱠᱟ ᱱᱚᱣᱟ ᱯᱚᱨᱤᱥᱨᱚᱢ ᱨᱮᱭᱟᱜ ᱠᱟᱛᱷᱟ ᱜᱮᱠᱚ ᱞᱟᱹᱭ ᱟᱠᱟᱫᱼᱟ ᱟᱵᱚᱣᱟᱜ ᱢᱟᱭᱛᱷᱳᱞᱚᱡᱤ ᱞᱮᱠᱟᱛᱮ, ᱡᱮ ᱟᱨ ᱞᱤᱴᱟᱹ ᱥᱩᱠᱨᱤ ᱦᱚᱵᱚᱨ ᱠᱟᱛᱮ, ᱵᱟᱭᱫᱟ ᱢᱮᱨᱚᱢ ᱛᱤᱭᱳᱜ ᱠᱟᱛᱮ, ᱫᱷᱚᱨᱚᱢ ᱯᱟᱸᱡᱟᱧ ᱚᱰᱚᱠᱮᱱ, ᱡᱟ ᱜᱚᱸᱥᱟᱭ ᱥᱟᱹᱨᱤ ᱞᱚ ᱨᱮ ᱨᱤᱞᱟᱹᱣ᱾ ᱟᱫᱚ ᱚᱱᱟ ᱫᱚ, ᱱᱚᱣᱟ ᱥᱮᱨᱮᱧ ᱫᱚ ᱯᱩᱨᱟᱹ ᱫᱚ ᱤᱧ ᱫᱚ ᱵᱟᱹᱧ ᱞᱟᱹᱭᱟᱢ ᱠᱟᱱᱟ, ᱵᱟᱲᱟᱭ ᱜᱮᱭᱟ ᱠᱚ ᱡᱚᱛᱚ ᱦᱚᱲ᱾ ᱦᱮᱸ, ᱦᱮᱸ, ᱟᱹᱰᱤ ᱦᱚᱲ ᱜᱮᱠᱚ ᱵᱟᱲᱟᱭᱟ᱾ ᱟᱫᱚ ᱯᱨᱟᱭ ᱡᱚᱛᱚ ᱦᱚᱲ ᱜᱮᱠᱚ ᱵᱟᱲᱟᱭᱟ᱾ ᱡᱚᱛᱚ ᱦᱚᱲ ᱫᱚ ᱵᱟᱵᱚᱱ ᱢᱮᱱᱟ, ᱟᱹᱰᱤ ᱦᱚᱲ ᱜᱮ ᱵᱟᱲᱟᱭᱟ᱾ ᱡᱟᱭᱦᱳᱠ, ᱟᱹᱰᱤ ᱦᱚᱲ ᱜᱮᱠᱚ ᱵᱟᱲᱟᱭᱟ᱾ ᱦᱮᱸ, ᱟᱹᱰᱤ ᱦᱚᱲ ᱠᱚ ᱵᱟᱲᱟᱭᱟ, ᱦᱳᱭ᱾ ᱦᱳᱭ, ᱟᱫᱚ ᱚᱱᱟᱛᱮ ᱯᱩᱨᱟᱹ ᱫᱚ ᱵᱟᱹᱧ ᱞᱟᱹᱭᱟᱢ ᱠᱟᱱᱟ ᱱᱚᱣᱟᱴᱟᱜ ᱥᱮᱨᱮᱧ᱾ ᱛᱟᱦᱞᱮ ᱱᱚᱣᱟ ᱠᱟᱛᱷᱟ ᱛᱮ ᱥᱮᱱ ᱠᱟᱛᱮ ᱟᱢ ᱫᱚ ᱚᱠᱟᱢ ᱪᱟᱞᱟᱜ ᱠᱟᱱᱟ? ᱥᱟᱵ ᱢᱮ ᱮᱨᱮ ᱟᱛᱱᱟᱜ ᱫᱟᱨᱮ᱾ ᱮᱨ ᱟᱛᱱᱟᱜ ᱫᱟᱨᱮ, ᱚᱸᱰᱮ ᱫᱚ ᱮᱲᱮ ᱠᱟᱛᱷᱟ ᱫᱚ ᱱᱤᱛ ᱫᱚ ᱟᱞᱚᱢ ᱢᱮᱱ ᱦᱟᱛᱟᱲᱟ᱾ ᱟᱪᱪᱷᱟ᱾ ᱟᱫᱚ ᱛᱟᱦᱚᱞᱮ ᱚᱸᱰᱮ ᱥᱟᱵ ᱢᱮ ᱟᱪᱟᱨ ᱠᱚ ᱵᱤᱪᱟᱹᱨ ᱠᱮᱫᱟ᱾ ᱫᱤᱭᱮ ᱚᱱᱟ ᱫᱚ ᱪᱤᱠᱟᱹᱭᱮᱱᱟ? ᱚᱱᱟ ᱫᱚ ᱮᱲᱮᱭᱮᱱ ᱛᱟᱠᱚᱣᱟ᱾ ᱟᱪᱪᱷᱟ᱾ ᱛᱟᱨ ᱢᱟᱱᱮ ᱱᱚᱜᱼᱚ ᱱᱚᱰᱮ ᱫᱚ ᱚᱱᱩᱵᱷᱚᱵ ᱫᱟᱲᱮᱭᱟᱜᱼᱟ ᱠᱚ, ᱱᱚᱣᱟ ᱫᱚ ᱮᱲᱮ ᱠᱟᱱᱟ, ᱱᱚᱣᱟ ᱠᱟᱛᱷᱟ ᱠᱚ ᱢᱮᱱ ᱟᱠᱟᱣᱫᱟ, ᱠᱤᱱᱛᱩ ᱵᱟᱥᱛᱚᱵ ᱫᱚ ᱚᱱᱩᱵᱷᱚᱵ ᱫᱟᱲᱮᱭᱟᱜᱼᱟ ᱠᱚ ᱡᱮ ᱢᱟᱹᱱᱢᱤ ᱡᱤᱵᱚᱱ ᱫᱚ ᱵᱟᱹᱵᱩ ᱢᱤᱪᱷᱟᱹ᱾ ᱟᱪᱪᱷᱟ, ᱛᱟᱦᱚᱞᱮ ᱟᱪᱪᱷᱟ᱾ ᱥᱟᱹᱨᱤᱭᱟᱭ ᱫᱚ ᱚᱠᱚᱭ? ᱟᱵᱚᱣᱟᱜ ᱠᱟᱛᱷᱟ ᱞᱮᱠᱟ ᱛᱮᱫᱚ ᱥᱟᱹᱨᱤᱭᱟᱭ ᱴᱷᱟᱹᱠᱩᱨ, ᱥᱨᱤᱥᱴᱤᱠᱚᱨᱛᱟ, ᱯᱚᱨᱚᱢᱟᱛᱢᱟ᱾ ᱟᱪᱪᱷᱟ, ᱟᱪᱪᱷᱟ᱾ ᱯᱚᱨᱮ ᱱᱟᱦᱟᱜ ᱱᱚᱰᱮ ᱟᱨᱚ ᱮᱴᱟᱜ ᱜᱟᱞᱢᱟᱨᱟᱣ ᱞᱟᱝ ᱟᱹᱜᱩᱭᱟ᱾ ᱠᱟᱹᱴᱤᱡ ᱱᱟᱥᱮ ᱦᱤᱫᱤᱡ ᱛᱟᱦᱮᱱ ᱠᱟᱱᱟ ᱥᱮ ᱯᱟᱲᱦᱟᱣ ᱵᱟᱲᱟ ᱠᱟᱛᱮ ᱵᱩᱡᱽ ᱦᱩᱭ ᱟᱠᱟᱱᱟ᱾ ᱢᱤᱫ ᱞᱮᱠᱟ ᱛᱮᱫᱚ ᱱᱚᱣᱟ ᱠᱚ ᱴᱷᱤᱠ ᱜᱮᱭᱟ, ᱩᱱᱤᱜᱮ ᱮᱠᱟᱞ ᱥᱟᱹᱨᱤᱭᱟᱭ ᱥᱮ ᱟᱵᱚᱨᱮ ᱡᱟᱦᱟᱸ ᱦᱟᱹᱴᱤᱧ ᱡᱤᱣᱤ, ᱡᱤᱣᱤ ᱜᱮ ᱥᱟᱹᱨᱤᱭᱟ᱾ ᱮᱱᱛᱮ ᱨᱮᱦᱚᱸ ᱟᱵᱚᱣᱟᱜ ᱢᱟᱭᱛᱷᱳᱞᱚᱡᱤ ᱢᱮᱱᱢᱮ, ᱫᱚᱨᱥᱚᱱ ᱢᱮᱱᱢᱮ, ᱚᱠᱟ ᱞᱮᱠᱟ ᱨᱮ ᱦᱟᱸᱜ ᱠᱟᱹᱴᱤᱡ ᱦᱟᱱᱟ ᱠᱚᱦᱚᱸ ᱥᱤᱠᱟᱹᱨᱟ ᱡᱮ ᱱᱚᱣᱟ ᱫᱷᱟᱹᱨᱛᱤ ᱯᱩᱨᱤ ᱦᱚᱸ ᱢᱤᱫ ᱞᱮᱠᱟᱛᱮ ᱥᱟᱹᱨᱤᱭᱟ, ᱟᱵᱚᱣᱟᱜ ᱦᱚᱲᱢᱚ ᱦᱚᱸ ᱠᱤᱪᱷᱩᱴᱟᱜ ᱫᱚ ᱥᱟᱹᱨᱤᱭᱟ᱾ ᱟᱪᱪᱷᱟ, ᱚᱠᱟ ᱞᱮᱠᱟ ᱵᱟᱝ ᱟᱸᱡᱚᱢᱚᱜ ᱠᱟᱱ ᱛᱟᱢᱟ ᱟᱫᱷᱮᱠ ᱥᱚᱢᱚᱭ? ᱚ, ᱱᱤᱛᱚᱜ ᱟᱸᱡᱚᱢᱚᱜ ᱠᱟᱱᱟ? ᱦᱮᱸ, ᱦᱮᱸ, ᱱᱤᱛᱚᱜ ᱫᱚ ᱟᱸᱡᱚᱢᱚᱜ ᱠᱟᱱᱟ᱾ ᱢᱮᱱᱫᱟᱹᱧ ᱱᱚᱰᱮ ᱱᱟᱦᱟᱜ ᱯᱚᱨᱮ ᱟᱨᱚ ᱜᱟᱞᱢᱟᱨᱟᱣ ᱦᱩᱭᱩᱜᱼᱟ᱾ ᱢᱤᱫ ᱞᱮᱠᱟ ᱛᱮᱫᱚ ᱱᱚᱣᱟ ᱦᱚᱸ ᱴᱷᱤᱠ ᱜᱮᱭᱟ ᱡᱮ ᱮᱠᱟᱞ ᱩᱱᱤ ᱜᱮᱭ ᱥᱟᱹᱨᱤᱭᱟ, ᱟᱵᱚᱣᱟᱜ ᱦᱚᱲᱢᱚ ᱨᱮ ᱡᱟᱦᱟᱸ ᱡᱤᱣᱤ ᱢᱮᱱᱟᱜᱼᱟ ᱚᱱᱟ ᱜᱮ ᱮᱠᱟᱞ ᱥᱟᱹᱨᱤᱭᱟ, ᱦᱮᱸ᱾ ᱱᱚᱣᱟ ᱛᱚ ᱢᱤᱫᱴᱤᱡ ᱵᱷᱟᱹᱜᱤ ᱠᱟᱛᱷᱟ ᱠᱟᱱᱟ, ᱴᱷᱤᱠ ᱜᱮᱭᱟ᱾ ᱮᱱᱛᱮ ᱨᱮᱦᱚᱸ ᱚᱠᱟ ᱞᱮᱠᱟ ᱢᱤᱫᱴᱟᱝ ᱮᱴᱟᱜ ᱫᱷᱟᱨᱮ ᱨᱮᱱᱟᱜ ᱫᱤᱠ ᱥᱮ ᱮᱴᱟᱜ ᱯᱟᱦᱴᱟ ᱦᱚᱸ ᱢᱤᱫᱴᱟᱝ ᱧᱮᱞ ᱧᱟᱢᱚᱜᱼᱟ ᱡᱮ ᱱᱚᱜᱼᱚᱭ ᱡᱮ ᱫᱟᱨᱮ, ᱫᱷᱤᱨᱤ ᱥᱮ ᱱᱚᱜᱼᱚᱭ ᱯᱨᱚᱠᱨᱤᱛᱤ, ᱦᱟᱥᱟ, ᱦᱚᱲᱢᱚ, ᱱᱚᱣᱟ ᱠᱚᱦᱚᱸ ᱥᱮ ᱫᱷᱟᱹᱨᱛᱤ, ᱱᱚᱣᱟ ᱠᱚᱦᱚᱸ ᱠᱤᱪᱷᱩ ᱚᱝᱥᱚ ᱨᱮ, ᱢᱟᱱᱮ ᱠᱤᱪᱷᱩ ᱜᱟᱱ ᱫᱚ ᱱᱚᱣᱟ ᱦᱚᱸ ᱥᱟᱹᱨᱤᱭᱟ᱾ ᱱᱚᱣᱟ ᱫᱚ ᱯᱚᱨᱮ ᱱᱟᱦᱟᱜ ᱜᱟᱞᱢᱟᱨᱟᱣᱟ᱾ ᱡᱟ ᱦᱮᱸ, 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 ᱟᱫᱚ ᱚᱱᱟ ᱫᱚ ᱦᱟᱸᱜ ᱤᱧ ᱪᱟᱞᱟᱜᱼᱟ᱾ ᱦᱮᱸ, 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 ᱢᱟ ᱟᱫᱚ᱾ ᱚᱱᱟ ᱫᱚᱧ ᱪᱟᱞᱟᱜᱼᱟ ᱦᱟᱸᱜ᱾ ᱟᱫᱚ ᱠᱟᱛᱷᱟ ᱫᱚ ᱦᱩᱭᱩᱜ ᱠᱟᱱᱟ, ᱛᱟᱨᱮ ᱮᱲᱮ ᱟᱯᱱᱟᱜ, ᱢᱟᱱᱮ ᱩᱱᱤ ᱧᱟᱢᱮ ᱨᱮᱭᱟᱜ ᱩᱯᱟᱹᱭ ᱪᱮᱫ, ᱱᱚᱣᱟ ᱠᱟᱛᱷᱟᱧ ᱞᱟᱹᱭᱮᱫᱟ᱾ ᱥᱟᱹᱨᱤ ᱡᱤᱱᱤᱥ ᱧᱟᱢ ᱨᱮᱭᱟᱜ ᱩᱯᱟᱹᱭ ᱪᱮᱫ, ᱱᱚᱣᱟᱧ ᱦᱮᱸ, ᱦᱮᱸ, ᱮᱠᱫᱚᱢ, ᱮᱠᱫᱚᱢ ᱴᱷᱤᱠ ᱜᱮᱭᱟ, ᱢᱩᱞ ᱞᱟᱭᱤᱱ ᱨᱮᱜᱮ᱾ ᱟᱪᱪᱷᱟ, ᱱᱚᱰᱮ ᱟᱨ ᱠᱟᱹᱴᱤᱡ ᱤᱧ ᱠᱩᱞᱤ ᱫᱚᱦᱚ ᱠᱟᱢ ᱨᱮᱜᱮ, ᱟᱹᱰᱤ ᱦᱚᱲᱟᱜ ᱢᱟᱱᱮ ᱪᱮᱫ ᱤᱧ ᱞᱟᱹᱭᱟ, ᱠᱚᱱᱯᱷᱤᱭᱩᱡᱽ ᱥᱮ ᱦᱤᱫᱤᱡ ᱛᱟᱦᱮᱱ ᱛᱟᱠᱚᱣᱟ, ᱥᱚᱱᱫᱮᱦᱚ ᱥᱚᱝᱥᱚᱭ, ᱡᱮ ᱱᱚᱜᱼᱚᱭ ᱡᱮ ᱟᱪᱟᱨ ᱵᱤᱪᱟᱹᱨ ᱠᱟᱛᱷᱟ ᱵᱚᱱ ᱢᱮᱛᱟᱜ ᱠᱟᱱᱟ, ᱦᱮᱸ, ᱱᱤᱛᱚᱜ ᱦᱚᱧ ᱠᱩᱞᱤ ᱫᱟᱲᱮᱭᱟᱢᱟ, ᱵᱟᱠᱷᱟᱡ ᱯᱚᱨᱮ ᱱᱟᱦᱟᱜ ᱮᱱᱥᱟᱨ ᱮᱢᱟᱹᱧ ᱢᱮ, ᱦᱟᱸᱰᱮ ᱥᱟᱹᱨᱤ ᱥᱟᱨᱡᱚᱢ ᱵᱩᱴᱟᱹ ᱥᱮᱴᱮᱨᱚᱜ ᱯᱚᱨᱮ ᱦᱚᱸ ᱮᱱᱥᱟᱨ ᱮᱢ ᱜᱟᱱᱚᱜᱼᱟ᱾ ᱞᱟᱹᱭ ᱢᱮᱥᱮ, ᱚᱥᱩᱵᱤᱫᱷᱟ ᱵᱟᱹᱱᱩᱜᱼᱟ᱾ ᱦᱮᱸ, ᱞᱟᱹᱭ ᱫᱚᱦᱚ ᱠᱟᱜ ᱠᱟᱹᱱᱟᱹᱧ, ᱞᱟᱹᱭ ᱱᱚᱜᱼᱚᱭ ᱡᱮ ᱟᱪᱟᱨ ᱵᱤᱪᱟᱹᱨ, ᱦᱮᱸ ᱥᱮ, ᱱᱚᱜᱼᱚᱭ ᱥᱟᱵ ᱢᱮ ᱟᱹᱛᱩ ᱚᱲᱟᱜ ᱨᱮ ᱢᱤᱫ ᱦᱚᱲᱮ ᱫᱳᱥ ᱠᱮᱫᱟ, ᱢᱤᱫ ᱦᱚᱲ ᱵᱮᱥ ᱟᱠᱟᱫᱟᱭ, ᱢᱤᱫ ᱦᱚᱲ ᱵᱟᱹᱲᱤᱡ ᱟᱠᱟᱫᱟᱭ, ᱱᱩᱠᱤᱱᱟᱜ ᱱᱟᱦᱟᱜ ᱵᱚᱱ ᱟᱪᱟᱨ ᱵᱤᱪᱟᱹᱨ ᱠᱟᱜ ᱠᱟᱱᱟ᱾ ᱱᱚᱣᱟ ᱢᱤᱫ ᱞᱮᱠᱟᱱ ᱟᱪᱟᱨ ᱵᱤᱪᱟᱹᱨ, ᱦᱮᱸ ᱥᱮ? ᱦᱮᱸ, ᱟᱫᱚ ᱚᱱᱟ ᱫᱚ ᱦᱟᱸᱜ ᱤᱧ ᱞᱟᱹᱭ ᱟᱢᱟ᱾ ᱦᱮᱸ, ᱦᱮᱸ, ᱚᱱᱟᱜᱤᱧ ᱨᱟᱠᱟᱵ ᱫᱚᱦᱚ ᱠᱟᱫᱟ, ᱱᱚᱜᱼᱚᱭ ᱡᱮ ᱟᱪᱟᱨ ᱵᱤᱪᱟᱹᱨ᱾ ᱨᱟᱠᱟᱵ ᱠᱟᱫᱟ, ᱚᱱᱟ ᱫᱚ ᱦᱟᱸᱜ ᱤᱧ ᱞᱟᱹᱭ ᱟᱢᱟ᱾ ᱦᱮᱸ, ᱦᱮᱸ᱾ ᱦᱮᱸ ᱥᱮ ᱵᱟᱝ? ᱦᱮᱸ, ᱦᱮᱸ, ᱚᱱᱟᱜᱤᱧ ᱨᱟᱠᱟᱵ ᱫᱚᱦᱚ ᱠᱟᱫᱟ᱾ ᱱᱤᱛᱚᱜ ᱱᱚᱰᱮ ᱡᱟᱦᱟᱸ ᱵᱩᱡᱽ ᱫᱟᱲᱮᱭᱟᱜ ᱛᱤᱧᱟᱹᱢ ᱠᱩᱠᱞᱤ ᱚᱠᱟ ᱴᱷᱮᱡ ᱪᱟᱞᱟᱜ ᱠᱟᱱᱟ? ᱠᱩᱠᱞᱤ ᱫᱚ ᱟᱢᱟᱜ ᱤᱧ ᱵᱩᱡᱽ ᱟᱠᱟᱫᱟ᱾ ᱦᱮᱸ, ᱦᱮᱸ, ᱢᱟᱱᱮ ᱵᱟᱨᱭᱟ ᱟᱪᱟᱨ ᱵᱤᱪᱟᱹᱨ, ᱱᱚᱜᱼᱚᱭ ᱫᱷᱚᱨᱚᱢ ᱯᱟᱸᱡᱟ ᱨᱮᱱᱟᱜ ᱡᱟᱦᱟᱸ ᱟᱪᱟᱨ ᱵᱤᱪᱟᱹᱨ ᱟᱨ ᱦᱟᱸᱰᱮᱱᱟᱜ ᱡᱟᱦᱟᱸ ᱟᱪᱟᱨ ᱵᱤᱪᱟᱹᱨ, ᱱᱚᱣᱟ ᱱᱟᱦᱟᱜ ᱯᱚᱨᱮ ᱤᱧ ᱞᱟᱹᱭᱟᱹᱧ ᱢᱮ᱾ ᱢᱟ ᱞᱟᱦᱟ᱾ ᱚᱱᱟ ᱫᱚᱧ ᱵᱩᱡᱽ ᱟᱠᱟᱫ ᱛᱟᱢᱟ, ᱛᱚᱵᱮ ᱚᱠᱟ ᱥᱚᱢᱚᱭ ᱪᱚᱝ ᱨᱚᱲ ᱵᱟᱝ ᱟᱸᱡᱚᱢᱚᱜ ᱠᱟᱱ ᱛᱟᱢᱟ᱾ ᱦᱮᱸ᱾ ᱟᱪᱪᱷᱟ, ᱡᱟᱭᱦᱳᱠ, ᱡᱟᱦᱟᱸᱧ ᱢᱮᱱᱮᱫ ᱛᱟᱦᱮᱱᱟ, ᱥᱟᱵ ᱢᱮ ᱚᱱᱠᱟ ᱠᱟᱛᱮ ᱠᱚ ᱪᱟᱞᱟᱣ ᱮᱱᱟ ᱵᱟᱲᱮ ᱵᱩᱴᱟᱹ᱾ ᱵᱟᱲᱮ ᱵᱩᱴᱟᱹ ᱨᱮᱠᱚ ᱛᱩᱞᱟᱹ ᱡᱚᱠᱷᱟ ᱠᱮᱫᱟ, ᱟᱪᱟᱨ ᱠᱮᱫᱟ ᱠᱚ, ᱵᱤᱪᱟᱹᱨ ᱠᱮᱫᱟ ᱠᱚ, ᱟᱨ ᱥᱮᱥ ᱨᱮᱫᱚ ᱯᱮᱴᱮᱨ ᱮᱱᱟ᱾ ᱢᱟᱱᱮ ᱱᱚᱰᱮ ᱫᱚᱠᱚ ᱚᱱᱩᱵᱷᱚᱵ ᱫᱟᱲᱮᱭᱟᱫᱼᱟ ᱡᱮ ᱢᱟᱹᱱᱢᱤ ᱡᱤᱣᱤ ᱥᱮ ᱴᱷᱟᱹᱠᱩᱨ ᱧᱟᱢᱮ ᱫᱚ ᱩᱱᱟᱹᱜ ᱥᱚᱦᱚᱡ ᱠᱟᱛᱷᱟ ᱫᱚ ᱵᱟᱝ ᱠᱟᱱᱟ᱾ ᱢᱟᱱᱮ ᱟᱹᱰᱤ ᱟᱸᱠᱟ ᱵᱟᱸᱠᱟ ᱨᱟᱥᱛᱟ ᱥᱮᱫ ᱪᱟᱞᱟᱜ ᱦᱩᱭᱩᱜᱼᱟ᱾ ᱟᱹᱰᱤ ᱠᱤᱪᱷᱩ ᱱᱤᱭᱚᱢ ᱠᱟᱨᱚᱱ ᱢᱟᱱᱟᱣ ᱯᱟᱞᱟᱣ ᱵᱟᱛᱟᱣ ᱦᱩᱭᱩᱜᱼᱟ᱾ ᱮᱨᱯᱚᱨᱮ ᱥᱟᱵ ᱢᱮ, ᱡᱚᱛᱚ ᱠᱟᱛᱷᱟ ᱫᱚ ᱵᱟᱹᱧ ᱞᱟᱹᱭ ᱯᱩᱨᱟᱹᱣᱟᱢ ᱠᱟᱱᱟ ᱦᱚᱭᱛᱳ ᱡᱚᱛᱚ ᱫᱟᱨᱮ ᱫᱚ, ᱛᱚᱵᱮ ᱢᱩᱞ ᱢᱩᱞ ᱫᱟᱨᱮ ᱨᱮᱭᱟᱜ ᱠᱟᱛᱷᱟᱧ ᱞᱟᱹᱭᱟᱢ ᱠᱟᱱᱟ᱾ ᱟᱪᱪᱷᱟ, ᱟᱪᱪᱷᱟ, ᱴᱷᱤᱠ ᱜᱮᱭᱟ᱾ ᱮᱨᱯᱚᱨᱮ ᱥᱟᱵ ᱢᱮ, ᱪᱟᱞᱟᱣ ᱮᱱᱟ ᱠᱚ ᱚᱠᱟ, ᱚᱱᱟ ᱢᱤᱫᱴᱤᱡ ᱛᱮᱨᱮᱞ ᱫᱟᱨᱮ᱾ ᱟᱪᱪᱷᱟ᱾ ᱟᱫᱚ ᱚᱸᱰᱮ ᱦᱚᱸ ᱟᱪᱟᱨ ᱠᱮᱫᱟ ᱠᱚ, ᱵᱤᱪᱟᱹᱨ ᱠᱮᱫᱟ ᱠᱚ, ᱢᱮᱱᱠᱷᱟᱱ ᱥᱟᱹᱨᱤ ᱢᱟᱱᱮ ᱯᱚᱨᱚᱢᱟᱛᱢᱟ ᱟᱵᱚ ᱧᱟᱢᱮ ᱞᱟᱹᱜᱤᱫ ᱛᱮ ᱡᱟᱦᱟᱸ ᱠᱚ ᱠᱩᱨᱩᱢᱩᱴᱩ ᱠᱮᱫ, ᱚᱱᱟ ᱫᱚ ᱡᱚᱛᱚ ᱜᱮ ᱞᱟᱯᱟᱜ ᱪᱟᱯᱟᱜ ᱮᱱ ᱛᱟᱠᱚᱣᱟ, ᱢᱟᱱᱮ ᱵᱤᱧ ᱵᱷᱚᱸᱜᱚᱲ ᱮᱱᱟ᱾ ᱱᱚᱰᱮ ᱫᱚᱠᱚ ᱚᱱᱩᱵᱷᱚᱵ ᱫᱟᱲᱮᱭᱟᱫᱼᱟ, ᱱᱚᱝᱠᱟ ᱠᱟᱛᱮᱫ ᱫᱚ ᱵᱟᱝ ᱥᱚᱢᱵᱷᱚᱵᱚᱜᱼᱟ᱾ ᱮᱠᱷᱚᱱᱳ ᱟᱹᱰᱤ ᱦᱚᱨ ᱛᱟᱲᱟᱢ ᱦᱩᱭᱩᱜ ᱛᱟᱵᱚᱱᱟ᱾ ᱢᱟᱱᱮ ᱟᱹᱰᱤ ᱠᱤᱪᱷᱩ ᱮᱠᱷᱚᱱ ᱠᱚᱨᱟᱣ ᱨᱮᱭᱟᱜ ᱵᱟᱹᱠᱤ ᱢᱮᱱᱟᱜᱼᱟ, ᱩᱱᱟᱹᱜ ᱥᱚᱦᱚᱡ ᱛᱮᱫᱚ ᱵᱟᱭ ᱧᱟᱢᱚᱜᱼᱟ᱾ ᱛᱟᱦᱞᱮ ᱠᱷᱟᱱ ᱮᱨ ᱯᱚᱨᱮ ᱫᱚᱠᱚ ᱪᱟᱞᱟᱣ ᱮᱱᱟ ᱛᱟᱞᱮ ᱫᱟᱨᱮ᱾ ᱟᱪᱪᱷᱟ᱾ ᱥᱤᱨᱞᱟᱹᱱ ᱛᱟᱞᱮ ᱡᱟᱦᱟᱸ ᱠᱚ ᱢᱮᱛᱟᱜ ᱠᱟᱱ, ᱟᱹᱰᱤ ᱡᱷᱟᱹᱞ᱾ ᱚᱸᱰᱮ ᱟᱪᱟᱨ ᱵᱤᱪᱟᱹᱨ ᱠᱮᱫᱟ ᱠᱚ, ᱚᱸᱰᱮ ᱠᱚ ᱚᱱᱩᱵᱷᱚᱵ ᱫᱟᱲᱮᱭᱟᱫᱼᱟ ᱥᱮᱠᱚ ᱵᱩᱡᱷᱟᱹᱣ ᱛᱤᱭᱳᱜ ᱠᱮᱫᱼᱟ ᱡᱮ ᱴᱷᱟᱹᱠᱩᱨ ᱴᱷᱮᱡ ᱥᱮᱴᱮᱨᱚᱜ ᱢᱟᱱᱮ ᱟᱹᱰᱤ ᱩᱛᱟᱹᱨ ᱨᱟᱥᱛᱟ ᱱᱤᱛ ᱦᱚᱸ ᱵᱟᱹᱠᱤ ᱢᱮᱱᱟᱜᱼᱟ᱾ ᱚᱱᱟ ᱦᱚᱛᱮᱡ ᱛᱮᱜᱮ ᱦᱤᱨᱞᱟᱹᱱ ᱛᱟᱞᱮ᱾ ᱢᱟᱱᱮ ᱟᱹᱰᱤ ᱡᱷᱟᱹᱞ ᱮᱠᱷᱚᱱᱳ ᱥᱮ ᱟᱹᱰᱤ ᱥᱟᱺᱜᱤᱧ ᱮᱠᱷᱚᱱᱳ ᱛᱟᱲᱟᱢ ᱦᱩᱭᱩᱜ ᱛᱟᱵᱚᱱᱟ᱾ ᱛᱟᱦᱞᱮ ᱚᱱᱠᱟ ᱠᱟᱛᱮ ᱠᱚ ᱪᱟᱞᱟᱣ ᱮᱱᱟ ᱦᱮᱥᱟᱜ ᱵᱩᱴᱟᱹ᱾ ᱦᱮᱥᱟᱜ ᱵᱩᱴᱟᱹ ᱨᱮ ᱫᱚᱨᱵᱟᱨ ᱠᱟᱨᱵᱟᱨ ᱠᱟᱛᱮ ᱱᱚᱰᱮ ᱫᱚᱠᱚ ᱚᱱᱩᱵᱷᱚᱵ ᱫᱟᱲᱮᱭᱟᱫᱼᱟ ᱡᱮ ᱩᱱᱤ ᱫᱚ ᱢᱤᱫᱴᱤᱡ ᱩᱯᱟᱹᱭᱮ ᱞᱟᱹᱭᱟᱫ ᱠᱚᱣᱟ᱾ ᱟᱪᱪᱷᱟ, ᱟᱪᱪᱷᱟ᱾ ᱡᱮ ᱵᱟᱹᱵᱩ, ᱱᱚᱝᱠᱟ ᱠᱟᱛᱮᱫ ᱥᱮ ᱚᱱᱠᱟ ᱠᱟᱛᱮᱫ ᱥᱮ ᱱᱚᱣᱟ ᱠᱚᱯᱮ ᱠᱟᱹᱢᱤ ᱞᱮᱠᱷᱟᱡ ᱴᱷᱟᱹᱠᱩᱨ ᱯᱮ ᱧᱟᱢ ᱫᱟᱲᱮᱭᱟᱭᱟ᱾ ᱟᱪᱪᱷᱟ᱾ ᱩᱱᱤ ᱫᱚ ᱢᱤᱫᱴᱤᱡ ᱩᱯᱟᱹᱭᱮ ᱞᱟᱹᱭᱟᱫ ᱠᱚᱣᱟ ᱥᱮ ᱦᱚᱨᱮ ᱞᱟᱹᱭᱟᱫ ᱠᱚᱣᱟ᱾ ᱟᱫᱚ ᱚᱱᱟ ᱞᱮᱠᱟᱛᱮ ᱩᱱᱤ ᱫᱚ ᱦᱚᱨᱮ ᱦᱮᱥᱟᱜ᱾ ᱩᱱᱤ ᱫᱚ ᱦᱚᱨᱮ ᱦᱮᱥᱟᱜ ᱠᱚ ᱢᱮᱛᱟ ᱫᱮᱭᱟ᱾ ᱮᱨᱯᱚᱨᱮ ᱛᱟᱦᱞᱮ ᱪᱟᱞᱟᱣ ᱮᱱᱟ ᱠᱚ ᱢᱟᱛᱠᱚᱢ ᱵᱩᱴᱟᱹ᱾ ᱟᱪᱪᱷᱟ᱾ ᱢᱟᱛᱠᱚᱢ ᱫᱚ ᱥᱚᱭᱚᱝ ᱴᱷᱟᱹᱠᱨᱟᱹᱱᱟᱜ ᱜᱮ ᱢᱤᱫᱴᱤᱡ ᱨᱩᱯ᱾ ᱟᱵᱚ ᱵᱚᱱ ᱠᱚᱞᱯᱚᱱᱟᱭᱟ, ᱩᱱᱤᱭᱟᱜ ᱜᱮ ᱢᱤᱫᱴᱤᱡ ᱨᱩᱯ᱾ ᱠᱚᱞᱯᱚᱱᱟ ᱫᱚ ᱪᱮᱫ ᱞᱮᱠᱟ ᱞᱟᱹᱭ ᱦᱩᱭᱩᱜ ᱠᱟᱱᱟ ᱱᱟᱦᱟᱜ ᱚᱸᱰᱮ, ᱨᱤᱯᱨᱮᱡᱮᱱᱴᱮᱥᱚᱱ, ᱢᱟᱱᱮ ᱩᱱᱤᱭᱟᱜ ᱮ ᱢᱟᱲᱛᱮᱭᱮᱫᱟᱭ, ᱩᱱᱤ ᱴᱷᱟᱹᱠᱨᱟᱹᱱᱟᱜ ᱡᱟᱦᱟᱸ ᱨᱩᱯ ᱥᱮ ᱩᱱᱤᱭᱟᱜ ᱡᱟᱦᱟᱸ ᱩᱯᱚᱥᱛᱷᱤᱛᱤ, ᱮᱠᱡᱤᱥᱴᱮᱱᱥ, ᱦᱮᱸ᱾ ᱦᱮᱸ᱾ ᱩᱱᱤᱭᱟᱜ ᱚᱥᱛᱤᱛᱛᱚ ᱱᱚᱣᱟ ᱛᱮ ᱯᱨᱮᱡᱮᱱᱴᱚᱜ ᱠᱟᱱᱟ ᱱᱟᱦᱟᱜ᱾ ᱟᱨ ᱱᱩᱭ ᱫᱚᱭ ᱢᱮᱱ ᱮᱫᱟ, ᱥᱚᱡᱷᱮᱭ ᱞᱟᱹᱭᱟᱫ ᱠᱚᱣᱟ᱾ ᱱᱩᱭ ᱫᱚ ᱢᱮᱛᱟ ᱠᱚ ᱠᱟᱱᱟᱭ, ᱢᱟᱹᱱᱢᱤ ᱱᱩᱱᱟᱹᱜ ᱠᱚ ᱠᱚᱥᱴᱚᱜ ᱠᱟᱱᱟ ᱟᱢ ᱧᱟᱢ ᱢᱮ ᱞᱟᱹᱜᱤᱫ᱾ ᱛᱚ ᱟᱫᱚ ᱩᱠᱩ ᱨᱮᱫᱚ ᱟᱞᱚᱢ ᱛᱟᱦᱮᱱᱟ, ᱥᱚᱫᱚᱨᱚᱜ ᱢᱮ᱾ ᱢᱟᱱᱮ ᱫᱚ ᱱᱚᱣᱟ, ᱩᱱᱤ ᱫᱚᱭ ᱞᱟᱹᱭᱟᱫ ᱠᱚᱣᱟ ᱡᱮ, "ᱫᱩ ᱱᱚᱰᱮ ᱪᱟᱞᱟᱜ ᱯᱮ ᱦᱟᱸᱜ ᱯᱮ ᱧᱟᱢᱮᱭᱟ᱾" ᱵᱩᱡᱷᱟᱹᱣ? ᱟᱫᱚ ᱛᱟᱦᱚᱞᱮ ᱥᱚᱡᱷᱮ ᱥᱟᱨᱡᱚᱢ ᱵᱩᱴᱟᱹ ᱠᱚ ᱪᱟᱞᱟᱣ ᱮᱱᱟ᱾ ᱮᱨᱯᱚᱨᱮ ᱥᱟᱨᱡᱚᱢ ᱵᱩᱴᱟᱹ ᱨᱮ ᱠᱚ ᱧᱟᱢ ᱠᱮᱫᱮᱭᱟ ᱴᱷᱟᱹᱠᱩᱨ᱾ ᱥᱟᱨᱡᱚᱢ ᱫᱟᱨᱮ ᱨᱩᱯ ᱛᱮ ᱩᱱᱤ ᱫᱚ ᱥᱚᱭᱚᱝ ᱴᱷᱟᱹᱠᱩᱨ ᱜᱮ ᱛᱟᱦᱮᱸ ᱠᱟᱱᱟ᱾ ᱛᱟᱦᱞᱮ ᱚᱱᱠᱟ ᱠᱟᱛᱮ ᱥᱟᱹᱨᱤ ᱠᱚ ᱯᱟᱸᱡᱟ ᱧᱟᱢ ᱠᱮᱫᱟ᱾ ᱦᱮᱸ ᱥᱮ ᱵᱟᱝ? ᱱᱚᱰᱮ ᱟᱨ ᱠᱟᱹᱴᱤᱡ ᱜᱟᱞᱢᱟᱨᱟᱣ ᱢᱟᱲᱟᱝ ᱛᱟᱞᱟᱝ ᱢᱮ᱾ ᱱᱚᱜᱼᱚᱭ ᱡᱮ ᱧᱟᱢ ᱠᱮᱫᱮᱭᱟᱠᱚ, ᱱᱚᱜᱼᱚ ᱱᱚᱣᱟ ᱧᱟᱢ ᱫᱚ ᱪᱮᱫ ᱞᱮᱠᱟᱱᱟᱜ ᱧᱟᱢ? ᱱᱚᱰᱮ ᱧᱟᱢ ᱢᱟᱱᱮ ᱥᱟᱵ ᱢᱮ ᱵᱚᱸᱜᱟ ᱵᱩᱨᱩ, ᱡᱟᱦᱟᱸ ᱛᱤᱱ ᱢᱟᱨᱟᱝ ᱥᱟᱫᱷᱚᱠ ᱜᱮᱭ ᱦᱩᱭ ᱦᱚᱪᱚᱣᱟᱱ, ᱥᱚᱨᱟᱥᱚᱨᱤ ᱧᱮᱞ ᱧᱟᱢᱮᱭᱟ ᱵᱚᱸᱜᱟ, ᱱᱚᱣᱟ ᱫᱚ ᱵᱟᱝ ᱥᱚᱢᱵᱷᱚᱵᱟ᱾ ᱟᱫᱚ ᱛᱟᱦᱞᱮ ᱪᱤᱠᱟᱹᱛᱮᱢ ᱵᱩᱡᱽ ᱠᱮᱫᱟᱢ ᱧᱟᱢ? ᱠᱟᱛᱷᱟ ᱫᱚ ᱟᱢ ᱚᱸᱰᱮ ᱫᱟᱲᱮᱭ ᱮᱢᱟᱫ ᱢᱮᱭᱟ, ᱱᱚᱣᱟ ᱫᱚᱢ ᱚᱱᱩᱵᱷᱚᱵ ᱫᱟᱲᱮᱭᱟᱫᱟ ᱟᱢᱟᱜ ᱦᱚᱲᱢᱚ ᱨᱮ, ᱟᱢᱟᱜ ᱡᱤᱣᱤ ᱨᱮ᱾ ᱢᱟᱱᱮ ᱡᱟᱦᱟᱸ ᱜᱮᱢ ᱢᱮᱱ ᱠᱮᱫᱟ ᱚᱱᱟ ᱜᱮ ᱥᱟᱹᱨᱤ, ᱥᱮ ᱡᱟᱦᱟᱸ ᱜᱮᱢ ᱢᱮᱱᱟ ᱚᱱᱟ ᱜᱮ ᱥᱟᱹᱨᱤ ᱛᱟᱢᱟ᱾ ᱟᱪᱪᱷᱟ, ᱤᱧ ᱠᱟᱹᱴᱤᱡ ᱱᱚᱰᱮ ᱠᱟᱹᱴᱤᱡ ᱤᱧ ᱡᱩᱴᱤᱡ ᱟᱛᱟᱢᱟ, ᱦᱮᱸ? ᱦᱮᱸ, ᱦᱮᱸ, ᱞᱟᱹᱭ ᱢᱮ ᱢᱟ, ᱵᱷᱟᱹᱜᱤ ᱠᱟᱛᱷᱟ᱾ ᱱᱚᱰᱮ ᱫᱚ ᱱᱚᱝᱠᱟ ᱠᱚ ᱞᱟᱹᱭ ᱦᱚᱪᱚᱭᱮᱫᱼᱟ, ᱚᱱᱮ ᱡᱮ ᱟᱢ ᱢᱟᱲᱟᱝ ᱠᱷᱚᱱ ᱮᱢ ᱞᱟᱹᱭ ᱟᱹᱜᱩ ᱠᱮᱫ ᱛᱟᱞᱟᱝᱟ, ᱫᱷᱚᱨᱚᱢ ᱥᱟᱫᱷᱟ ᱥᱮ ᱫᱷᱚᱨᱚᱢ ᱰᱟᱦᱟᱨ ᱛᱮ, ᱢᱟᱱᱮ ᱡᱟᱦᱟᱸ ᱯᱚᱨᱤᱥᱨᱚᱢ ᱠᱟᱛᱷᱟᱢ ᱞᱟᱹᱭ ᱠᱮᱫᱟ, ᱠᱚᱴᱷᱳᱨ ᱯᱚᱨᱤᱥᱨᱚᱢ, ᱩᱱᱠᱩ ᱫᱚ ᱠᱨᱤᱪᱷᱨᱚᱛᱟ ᱥᱟᱫᱷᱚᱱ ᱠᱚ ᱞᱟᱹᱭ ᱦᱚᱪᱚᱭᱟ ᱦᱟᱱᱠᱩᱴᱟᱜ ᱫᱚ᱾ ᱫᱤᱠᱩ ᱫᱚ ᱵᱟᱝ? ᱦᱳᱭ, ᱦᱳᱭ᱾ ᱟᱫᱚ ᱱᱚᱰᱮ ᱚᱱᱮ ᱚᱱᱟ ᱡᱟᱦᱟᱸ ᱟᱢᱮᱢ ᱞᱟᱹᱭᱮᱫ ᱛᱟᱦᱮᱸ ᱮᱱᱟᱝ, ᱚᱱᱟᱜᱮ, ᱱᱚᱣᱟ ᱡᱤᱣᱤ ᱟᱨ ᱦᱟᱹᱱᱤᱭᱟᱜ ᱡᱤᱣᱤ, ᱢᱟᱱᱮ ᱟᱵᱚᱣᱟᱜ ᱡᱤᱣᱤ ᱟᱨ ᱩᱱᱤ ᱴᱷᱟᱹᱠᱩᱨ ᱡᱤᱣᱤ ᱱᱚᱰᱮ ᱢᱮᱥᱟᱭᱮᱱ ᱛᱟᱠᱚᱣᱟ᱾ ᱢᱮᱥᱟᱭᱮᱱ ᱠᱷᱟᱡ ᱚᱱᱮ ᱚᱱᱟ ᱢᱤᱫᱴᱤᱡ ᱚᱱᱩᱯᱚᱞᱚᱵᱽᱫᱷᱤ, ᱢᱟᱱᱮ ᱟᱹᱭᱠᱟᱹᱣ ᱥᱮ ᱚᱱᱩᱵᱷᱚᱵ ᱦᱩᱭᱩᱜ ᱠᱟᱱᱟ, ᱚᱱᱟ ᱛᱮᱜᱮ ᱠᱚ ᱧᱟᱢᱮ ᱠᱟᱱᱟ᱾ ᱚᱱᱟ ᱢᱟᱱᱮ ᱢᱮᱥᱟ ᱢᱤᱫᱚᱜ ᱠᱟᱱᱟ ᱟᱨ ᱪᱮᱫ, ᱦᱮᱸ, ᱡᱟᱦᱟᱸ ᱫᱚ ᱤᱧ ᱩᱫᱟᱦᱚᱨᱚᱱ ᱮᱴᱟᱜ ᱨᱤᱧ ᱞᱟᱹᱭ ᱵᱟᱲᱟᱭᱟ, ᱡᱮᱢᱚᱱ ᱫᱟᱜ ᱥᱟᱶ ᱫᱟᱜ ᱢᱮᱥᱟᱜᱼᱟ᱾ ᱟᱢ ᱦᱚᱸ ᱦᱟᱱᱮ ᱮᱱᱟᱝ ᱩᱫᱟᱦᱚᱨᱚᱱ ᱨᱮᱢ ᱞᱟᱹᱭ ᱠᱮᱫᱟ, ᱜᱚᱝᱜᱟ ᱜᱟᱰᱟ ᱨᱮᱱᱟᱜ, ᱦᱤᱢᱟᱞᱚᱭ ᱯᱚᱨᱵᱚᱛ ᱨᱮᱱᱟᱜ ᱫᱟᱜ ᱦᱤᱡᱩᱜ ᱠᱟᱱᱟ, ᱵᱟᱥᱯᱚᱜ ᱠᱟᱱᱟ, ᱟᱨᱚ ᱢᱮᱥᱟᱜ ᱠᱟᱱᱟ, ᱟᱹᱪᱩᱨᱚᱜ ᱠᱟᱱᱟ, ᱦᱮᱸ᱾ ᱦᱮᱸ᱾ ᱟᱫᱚ ᱢᱮᱥᱟᱜ ᱠᱟᱱᱟ, ᱱᱚᱸᱰᱮ ᱫᱚᱠᱚ ᱢᱮᱥᱟᱣ ᱠᱟᱱᱟ ᱟᱨ ᱪᱮᱫ᱾ ᱟᱨ ᱱᱚᱣᱟ ᱫᱚ ᱟᱢ ᱦᱚᱸ ᱞᱟᱹᱭ ᱠᱮᱫᱟᱢ ᱦᱟᱞᱠᱟ, ᱚᱸᱰᱮ ᱟᱨ ᱠᱟᱹᱴᱤᱡ ᱤᱧ ᱡᱩᱴᱤᱡ ᱟᱛᱟᱢ ᱠᱟᱱᱟ᱾ ᱢᱟᱱᱮ ᱟᱢ ᱞᱟᱹᱭ ᱠᱮᱫᱟᱢ ᱥᱟᱫᱷᱟᱨᱚᱱ ᱵᱷᱟᱵ ᱛᱮᱫᱚ ᱵᱟᱵᱚᱱ ᱧᱟᱢ ᱫᱟᱲᱮᱭᱟᱠᱚᱣᱟ, ᱚᱱᱟ ᱫᱚ ᱦᱩᱭᱩᱜ ᱠᱟᱱᱟ ᱱᱚᱣᱟ ᱠᱟᱛᱷᱟ, ᱦᱟᱨᱛᱟ ᱢᱮᱫ, ᱟᱵᱚᱣᱟᱜ ᱡᱟᱦᱟᱸ ᱱᱚᱜᱼᱚᱭ ᱟᱢ ᱤᱧ ᱡᱟᱦᱟᱸ ᱞᱮᱠᱟ ᱞᱟᱝ ᱧᱟᱯᱟᱢᱟ, ᱦᱮᱸ, ᱦᱮᱸ᱾ ᱢᱟᱱᱮ ᱡᱟᱜᱚᱛᱤᱠ ᱠᱚ ᱞᱟᱹᱭ ᱦᱚᱪᱚᱭᱮᱫᱟ, ᱢᱟᱱᱮ ᱱᱚᱣᱟ ᱫᱷᱟᱹᱨᱛᱤ ᱯᱩᱨᱤ ᱨᱮᱱᱟᱜ ᱡᱟᱦᱟᱸ ᱟᱵᱚ ᱵᱚᱱ ᱧᱟᱯᱟᱢᱚᱜ ᱠᱟᱱ, ᱱᱚᱝᱠᱟ ᱧᱟᱯᱟᱢ ᱫᱚ ᱵᱟᱝ, ᱚᱱᱟ ᱫᱚ ᱥᱯᱤᱨᱤᱪᱩᱣᱟᱞ ᱥᱮ ᱟᱫᱽᱫᱷᱟᱛᱢᱤᱠ, ᱢᱟᱱᱮ ᱪᱮᱫ ᱤᱧ ᱞᱟᱹᱭᱟ, ᱪᱮᱛᱟᱱ ᱛᱷᱚᱠ ᱨᱮᱱᱟᱜ ᱵᱟᱝ ᱧᱮᱞ ᱧᱟᱢ ᱚᱛᱤᱱᱫᱨᱤᱭᱚ, ᱱᱚᱣᱟ ᱠᱚ ᱠᱟᱛᱷᱟ ᱦᱤᱡᱩᱜ ᱠᱟᱱᱟ᱾ ᱦᱮᱸ, ᱢᱟᱱᱮ ᱢᱤᱫ ᱞᱮᱠᱟᱛᱮ ᱵᱚᱸᱜᱟ ᱫᱚ ᱫᱟᱱᱟᱝ ᱯᱮᱲᱟ ᱵᱚᱱ ᱢᱮᱛᱟ ᱠᱚᱣᱟ, ᱛᱟᱦᱞᱮ ᱫᱟᱱᱟᱝ ᱨᱮ ᱧᱟᱯᱟᱢ ᱞᱮᱠᱟ, ᱢᱟᱱᱮ ᱚᱱᱟ ᱫᱚ ᱵᱟᱵᱚᱱ ᱤᱭᱟᱹ ᱫᱟᱲᱮᱭᱟᱜᱼᱟ᱾ ᱦᱮᱸ, ᱟᱫᱚ ᱚᱱᱟᱜᱮ ᱤᱧ ᱫᱚ ᱚᱱᱩᱵᱷᱚᱵ ᱨᱮᱭᱟᱜ ᱦᱳᱭ, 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 ᱚᱱᱟᱜᱮ ᱟᱫᱚ ᱠᱟᱹᱴᱤᱡ ᱤᱧ ᱡᱩᱴᱤᱡᱟᱜ ᱛᱟᱢᱟ, ᱦᱮᱸ᱾ ᱪᱚᱞᱚ᱾ ᱟᱪᱪᱷᱟ, ᱴᱷᱤᱠ ᱜᱮᱭᱟ, ᱚᱱᱟ ᱵᱷᱟᱹᱜᱤ ᱠᱟᱛᱷᱟ᱾ ᱟᱫᱚ ᱱᱚᱜᱼᱚ ᱱᱚᱝᱠᱟ ᱠᱟᱛᱮᱫ ᱥᱟᱹᱨᱤᱢ ᱧᱟᱢ ᱠᱮᱫᱮᱭᱟ, ᱦᱮᱸ ᱥᱮ ᱵᱟᱝ? ᱮᱨᱯᱚᱨᱮ ᱟᱢ ᱤᱧ ᱞᱮᱠᱟᱱ ᱢᱟᱹᱱᱢᱤ ᱡᱟᱦᱟᱸᱭ ᱠᱚᱫᱚ ᱵᱟᱵᱚᱱ ᱥᱤᱥᱥᱚ ᱥᱟᱫᱷᱚᱱᱮᱫᱟ, ᱦᱮᱸ ᱥᱮ ᱵᱟᱝ? ᱟᱫᱚ ᱢᱮᱱ ᱠᱟᱫ ᱟᱠᱚ ᱟᱵᱚᱣᱟᱜ ᱢᱟᱭᱛᱷᱳᱞᱚᱡᱤ ᱨᱮ, ᱦᱚᱭ ᱡᱤᱣᱤ ᱟᱨ ᱦᱟᱥᱟ ᱦᱚᱲᱢᱚ᱾ ᱟᱫᱚ ᱮᱱᱟᱱ ᱡᱟᱦᱟᱸ ᱠᱟᱛᱷᱟᱢ ᱢᱮᱱᱮᱫ ᱛᱟᱦᱮᱱ ᱡᱮ ᱱᱚᱜᱼᱚ ᱱᱚᱰᱮ ᱜᱮ ᱱᱩᱠᱩ ᱜᱮ ᱢᱚᱬᱮ ᱠᱚ ᱢᱮᱱᱟᱜ ᱠᱚᱣᱟ, ᱫᱤᱠᱩ ᱠᱟᱛᱷᱟ ᱛᱮᱫᱚ ᱠᱚ ᱢᱮᱱᱟ ᱯᱚᱧᱪᱚᱵᱷᱩᱛ᱾ ᱟᱪᱪᱷᱟ᱾ ᱫᱤᱠᱩ ᱠᱟᱛᱷᱟ ᱛᱮᱫᱚ ᱠᱚ ᱢᱮᱱᱟ ᱯᱚᱧᱪᱚᱵᱷᱩᱛ᱾ ᱟᱫᱚ ᱯᱚᱧᱪᱚᱵᱷᱩᱛ ᱫᱚ ᱟᱵᱚ ᱥᱟᱱᱛᱟᱲ ᱠᱟᱛᱷᱟ ᱛᱮᱫᱚ ᱪᱮᱫ? ᱦᱚᱭ, ᱦᱟᱥᱟ, ᱥᱮᱸᱜᱮᱞ, ᱫᱟᱜ, ᱥᱮᱨᱢᱟ᱾ ᱱᱚᱜᱼᱚᱭ ᱡᱟᱦᱟᱸ ᱠᱟᱛᱷᱟ ᱢᱮᱱᱟᱜ ᱫᱚ, ᱱᱚᱰᱮ ᱢᱟᱹᱱᱢᱤ ᱠᱚ ᱢᱤᱞᱚᱱᱚᱜᱼᱟ, ᱯᱚᱧᱪᱚᱵᱷᱩᱛ ᱨᱮᱠᱚ ᱢᱤᱞᱚᱱᱚᱜᱼᱟ ᱜᱚᱡ ᱯᱚᱨᱮ᱾ ᱟᱪᱪᱷᱟ᱾ ᱱᱚᱣᱟ ᱫᱚ ᱠᱤᱱᱛᱩ ᱡᱟᱦᱟᱸ ᱫᱷᱚᱨᱚᱢ ᱧᱟᱢ ᱠᱮᱫᱮᱭᱟᱞᱟᱝ, ᱚᱱᱟ ᱯᱟᱨᱚᱢ ᱠᱟᱛᱮᱫ ᱤᱧ ᱢᱮᱱ ᱠᱮᱫᱟ, ᱡᱟᱦᱟᱸ ᱴᱷᱮᱡ ᱤᱧ ᱟᱢ ᱞᱮᱠᱟᱱ ᱢᱟᱹᱱᱢᱤ ᱡᱟᱦᱟᱸᱭ ᱫᱚ ᱵᱟᱝᱞᱟᱝ ᱠᱨᱤᱪᱪᱷᱚ ᱥᱟᱫᱷᱚᱱᱮᱫᱟ, ᱱᱩᱠᱩᱣᱟᱜ ᱠᱟᱛᱷᱟ ᱟᱫᱚᱧ ᱢᱮᱱᱮᱫᱟ᱾ ᱟᱵᱚ ᱫᱚ ᱚᱱᱮ ᱚᱱᱟ ᱠᱚ ᱡᱤᱱᱤᱥ, ᱱᱩᱠᱩ ᱜᱮ ᱢᱚᱬᱮ ᱠᱚᱵᱚᱱ ᱢᱮᱛᱟ ᱠᱚ ᱠᱟᱱᱟ᱾ ᱟᱨ ᱫᱤᱠᱩ ᱫᱚ ᱱᱩᱠᱩ ᱫᱚᱠᱚ ᱢᱮᱛᱟ ᱠᱚ ᱠᱟᱱᱟ ᱯᱚᱧᱪᱚᱵᱷᱩᱛ, ᱯᱚᱧᱪᱚᱛᱚᱱᱛᱨᱚ᱾ ᱜᱚᱡ ᱯᱚᱨᱮ ᱯᱚᱧᱪᱚᱵᱷᱩᱛ ᱨᱮᱠᱚ ᱢᱮᱥᱟᱜᱼᱟ᱾ ᱟᱫᱚ ᱛᱟᱦᱞᱮ ᱠᱷᱟᱱ ᱟᱵᱚᱣᱟᱜ ᱢᱟᱭᱛᱷᱳᱞᱚᱡᱤ ᱨᱮᱫᱚ ᱪᱮᱫ ᱮ ᱢᱮᱱᱮᱫᱟ? ᱢᱟᱭᱛᱷᱳᱞᱚᱡᱤ ᱨᱮ ᱦᱟᱱᱮ ᱯᱨᱚᱛᱷᱚᱢ ᱨᱮᱜᱮ ᱩᱫᱟᱦᱚᱨᱚᱱ ᱤᱧ ᱮᱢ ᱠᱟᱫᱟ ᱡᱮ ᱢᱤᱫ ᱡᱟᱦᱟᱸ ᱴᱷᱮᱡ ᱠᱷᱚᱡ ᱥᱨᱤᱥᱴᱤᱜ ᱠᱟᱱᱟ ᱡᱤᱣᱤ, ᱟᱨᱦᱚᱸ ᱜᱚᱡ ᱯᱚᱨᱮ ᱚᱸᱰᱮ ᱜᱮ ᱪᱟᱞᱟᱜ ᱠᱟᱱᱟ, ᱥᱮ ᱩᱱᱤ ᱴᱷᱮᱡ ᱜᱮ ᱪᱟᱞᱟᱜ ᱠᱟᱱᱟ᱾ ᱟᱫᱚ ᱱᱚᱜᱼᱚᱭ ᱡᱮ ᱜᱚᱡ ᱯᱚᱨᱮ ᱯᱚᱧᱪᱚᱵᱷᱩᱛ ᱨᱮᱵᱚᱱ ᱢᱤᱞᱚᱱᱚᱜ ᱠᱟᱱᱟ᱾ ᱟᱫᱚ ᱢᱮᱱᱠᱷᱟᱱ ᱚᱱᱟ ᱟᱢ ᱤᱧ ᱞᱮᱠᱟᱱ ᱢᱟᱹᱱᱢᱤ ᱡᱟᱦᱟᱸᱭ ᱵᱟᱵᱚᱱ ᱠᱨᱤᱪᱪᱷᱚ ᱥᱟᱫᱷᱚᱱ ᱮᱫᱟ, ᱡᱤᱣᱤ ᱛᱟᱦᱮᱱ ᱵᱷᱳᱨ ᱨᱮ ᱴᱷᱟᱹᱠᱩᱨ ᱥᱚᱸᱜᱮ ᱵᱟᱵᱚᱱ ᱧᱟᱯᱟᱢ ᱫᱟᱲᱮᱭᱟᱜ ᱠᱟᱱᱟ, ᱩᱱᱠᱩ ᱠᱚᱫᱚ ᱛᱟᱦᱚᱞᱮ ᱪᱤᱠᱟ ᱛᱮᱠᱚ ᱪᱟᱞᱟᱜᱼᱟ ᱴᱷᱟᱹᱠᱩᱨ ᱴᱷᱮᱡ, ᱥᱮ ᱪᱤᱠᱟ ᱛᱮᱠᱚ ᱪᱟᱞᱟᱜ ᱠᱟᱱᱟ? ᱟᱫᱚ ᱱᱚᱣᱟ ᱦᱤᱥᱟᱹᱵ ᱛᱮ ᱟᱵᱚ ᱫᱚ ᱡᱚᱱᱢᱚ ᱠᱷᱚᱡ ᱜᱩᱡᱩᱜ ᱫᱷᱟᱹᱨᱤᱡ ᱵᱮᱥ ᱠᱤᱪᱷᱩ ᱠᱟᱹᱢᱤ ᱵᱚᱱ ᱠᱟᱹᱢᱤ ᱦᱚᱨᱟᱭᱟ᱾ ᱟᱪᱪᱷᱟ᱾ ᱚᱱᱟ ᱞᱚᱠᱠᱷᱚ ᱠᱟᱛᱮ ᱜᱮ᱾ ᱢᱟᱱᱮ ᱚᱠᱟ ᱞᱚᱠᱠᱷᱚ ᱠᱟᱛᱮ? ᱡᱮ ᱜᱚᱡ ᱯᱚᱨᱮ ᱢᱤᱫᱴᱤᱡ ᱢᱟᱹᱱᱢᱤ ᱴᱷᱟᱹᱠᱩᱨ ᱴᱷᱮᱡ ᱡᱮᱱᱚ ᱥᱮᱱ ᱫᱟᱲᱮᱭᱟᱜ ᱢᱟ᱾ ᱱᱚᱣᱟ ᱩᱫᱽᱫᱮᱥᱥᱚ ᱠᱟᱛᱮ ᱵᱮᱥ ᱠᱤᱪᱷᱩ ᱵᱚᱱ ᱠᱟᱹᱢᱤᱭᱟ᱾ ᱟᱫᱚ ᱛᱟᱦᱚᱞᱮ ᱪᱮᱫ ᱞᱮᱠᱟ ᱵᱚᱱ ᱠᱟᱹᱢᱤᱭᱟ? ᱟᱫᱚ ᱯᱷᱮᱰ ᱠᱷᱚᱡ ᱠᱟᱹᱴᱤᱡ ᱤᱧ ᱞᱟᱹᱭ ᱞᱮᱜᱮ᱾ ᱥᱟᱵ ᱢᱮ, ᱟᱛᱱᱟᱜ ᱥᱟᱠᱟᱢ ᱨᱮᱵᱚᱱ ᱜᱤᱫᱽᱨᱟᱹ ᱫᱚᱦᱚ ᱠᱟᱛᱮ ᱦᱟᱹᱰᱤ ᱮᱨᱟ ᱟᱨ ᱡᱟᱦᱟᱸᱭ ᱨᱮᱱ ᱜᱤᱫᱽᱨᱟᱹ ᱟᱭᱳ ᱠᱟᱱ, ᱩᱱᱤ ᱮᱯᱮᱢ ᱪᱟᱯᱟᱞ ᱟᱹᱠᱤᱱ᱾ ᱛᱟᱨ ᱢᱟᱱᱮ ᱟᱛᱱᱟᱜ ᱥᱟᱠᱟᱢ ᱫᱚ ᱪᱮᱫᱟᱜ ᱵᱮᱣᱦᱟᱨ ᱮᱱᱟ ᱱᱚᱰᱮ ᱫᱚ? ᱵᱮᱣᱦᱟᱨ ᱨᱮᱭᱟᱜ ᱠᱟᱨᱚᱱ ᱫᱚ ᱡᱮ ᱢᱟᱹᱱᱢᱤ ᱡᱤᱣᱤ ᱫᱚ ᱮᱲᱮ ᱜᱮᱭᱟ᱾ ᱮᱲᱮ ᱜᱮᱭᱟ ᱱᱚᱣᱟ ᱦᱚᱛᱮᱡ ᱛᱮ, ᱢᱟᱹᱱᱢᱤ ᱫᱚᱠᱚ ᱢᱤᱫ ᱫᱤᱱ ᱠᱚ ᱡᱚᱱᱚᱢᱚᱜᱼᱟ ᱟᱨ ᱢᱤᱫ ᱫᱤᱱ ᱫᱚ ᱟᱨᱚ ᱜᱚᱡᱚᱜ ᱦᱚᱸ ᱦᱩᱭᱩᱜ ᱛᱟᱵᱚᱱ ᱜᱮᱭᱟ᱾ ᱢᱮᱱᱠᱷᱟᱱ ᱥᱤᱨᱡᱚᱱᱤᱭᱟᱹ ᱫᱚ ᱩᱱᱤ ᱫᱚ ᱡᱩᱜᱽ ᱡᱩᱜᱽ ᱡᱚᱱᱢᱚ ᱦᱚᱸ ᱵᱟᱹᱱᱩᱜ ᱛᱟᱭᱟ, ᱢᱨᱤᱛᱛᱩ ᱦᱚᱸ ᱵᱟᱹᱱᱩᱜ ᱛᱟᱭᱟ, ᱞᱚᱭ ᱦᱚᱸ ᱵᱟᱹᱱᱩᱜᱼᱟ, ᱠᱷᱚᱭ ᱦᱚᱸ ᱵᱟᱹᱱᱩᱜᱼᱟ, ᱟᱫᱤ ᱚᱱᱚᱱᱛᱚ ᱪᱤᱨᱚᱱᱛᱚᱱ ᱩᱱᱤ ᱫᱚ᱾ ᱛᱟᱦᱞᱮ ᱢᱟᱹᱱᱢᱤ ᱡᱤᱣᱤ ᱫᱚ ᱱᱚᱰᱮ ᱮᱲᱮ ᱜᱮᱭᱟ᱾ ᱢᱟᱱᱮ ᱱᱚᱣᱟ ᱡᱚᱱᱢᱚ ᱮᱲᱮ ᱜᱮᱭᱟ ᱟᱨ ᱪᱮᱫ? ᱡᱚᱱᱢᱚ, ᱢᱟᱹᱱᱢᱤ ᱡᱚᱱᱢᱚ᱾ ᱦᱮᱸ, ᱢᱟᱱᱮ ᱱᱚᱜᱼᱚᱭ ᱜᱚᱡ ᱠᱷᱚᱱ ᱡᱚᱱᱚᱢᱚᱜ, ᱢᱟᱱᱮ ᱡᱚᱱᱚᱢ ᱠᱷᱚᱱ ᱜᱩᱡᱩᱜ ᱦᱟᱹᱵᱤᱡ᱾ ᱦᱮᱸ᱾ ᱮᱨᱯᱚᱨᱮ ᱥᱟᱵ ᱢᱮ, ᱪᱷᱟᱹᱴᱭᱟᱹᱨ ᱫᱚ ᱪᱮᱫᱟᱜ? ᱪᱷᱟᱹᱴᱭᱟᱹᱨ ᱦᱚᱸ ᱢᱤᱫ ᱨᱚᱠᱚᱢ ᱫᱷᱚᱨᱚᱢ ᱴᱷᱮᱡ ᱵᱚᱱ ᱥᱩᱯᱨᱩᱫ ᱠᱮᱫᱮᱭᱟ᱾ ᱟᱨᱛᱟ ᱪᱷᱟᱹᱴᱭᱟᱹᱨ,